ᱟᱨ ᱱᱚᱣᱟ ᱵᱷᱳᱴᱤᱝ ᱠᱟᱣᱩᱱᱴᱤᱝ ᱡᱟᱦᱟᱸ ᱛᱤᱱᱟᱹᱜ ᱦᱩᱭᱩᱜ ᱠᱟᱱᱟ ᱥᱮᱛᱟᱜ 8 ᱵᱟᱡᱮ ᱠᱷᱚᱱ, ᱱᱚᱣᱟ ᱠᱟᱹᱢᱤ ᱦᱚᱨᱟ ᱪᱮᱫ ᱞᱮᱠᱟ ᱦᱩᱭᱩᱜᱼᱟ ᱟᱨ ᱥᱟᱶᱛᱮ ᱪᱮᱫ ᱞᱮᱠᱟᱱᱟᱜ ᱟᱭ ᱩᱢᱟᱹᱱ ᱢᱮᱱᱟᱜ ᱟᱠᱟᱫᱟ ᱨᱟᱡᱽᱟᱹᱨᱤ ᱫᱚᱞ ᱠᱚ ᱢᱩᱫᱽᱨᱮ, ᱡᱮ ᱠᱤ ᱚᱠᱟ ᱨᱟᱡᱽᱟᱹᱨᱤ ᱫᱚᱞᱟᱜ ᱯᱟᱞᱞᱟ ᱡᱟᱹᱥᱛᱤ ᱵᱷᱟᱨᱤ ᱜᱮᱭᱟ ᱟᱨ ᱦᱚᱲ ᱠᱚ ᱚᱠᱟ ᱨᱟᱡᱽᱟᱹᱨᱤ ᱫᱚᱞ ᱥᱮᱫ ᱠᱚ ᱞᱟᱦᱟ ᱫᱟᱲᱮᱭᱟᱜᱼᱟ ᱢᱮᱱᱛᱮ, ᱟᱨ ᱱᱚᱣᱟ ᱠᱟᱹᱢᱤ ᱦᱚᱨᱟ ᱪᱮᱫ ᱞᱮᱠᱟ ᱦᱩᱭᱩᱜᱼᱟ, ᱥᱟᱱᱟᱢ ᱠᱤᱪᱷᱩ ᱟᱯᱰᱮᱴ ᱮᱢ ᱞᱟᱹᱜᱤᱫ ᱛᱮ ᱱᱮᱣᱛᱟ ᱵᱟᱨᱮ ᱞᱮᱠᱟᱛᱮ ᱥᱮᱴᱮᱨ ᱢᱮᱱᱟᱜ ᱟᱠᱟᱫᱮᱭᱟ ᱥᱟᱢᱩᱭᱮᱞ ᱢᱟᱨᱰᱤ ᱟᱨ ᱥᱟᱶᱛᱮ ᱴᱨᱟᱭᱤᱵᱽ ᱴᱤᱵᱷᱤ ᱨᱮᱱ ᱱᱤᱭᱩᱡᱽ ᱮᱰᱤᱴᱚᱨ ᱫᱚᱥᱢᱚᱛ ᱜᱚᱢᱠᱮ᱾ ᱵᱟᱱᱟ ᱦᱚᱲ ᱜᱮ ᱡᱚᱦᱟᱨ ᱜᱮ᱾ ᱡᱚᱦᱟᱨ᱾ ᱢᱮᱱᱠᱷᱟᱱ ᱱᱤᱛ ᱵᱟᱲᱟᱭᱚᱜ ᱠᱟᱱᱟ ᱡᱮ ᱢᱚᱬᱮ ᱜᱚᱴᱟᱝ ᱯᱚᱱᱚᱛ ᱨᱮ ᱵᱤᱫᱷᱟᱱᱥᱚᱵᱷᱟ ᱵᱟᱪᱷᱱᱟᱣ ᱨᱮᱱᱟᱜ ᱚᱨᱡᱚ ᱩᱰᱩᱠᱚᱜᱼᱟ᱾ ᱟᱨ ᱱᱚᱣᱟ ᱚᱨᱡᱚ ᱧᱮᱞ ᱞᱟᱹᱜᱤᱫ ᱛᱮ ᱥᱟᱱᱟᱢ ᱯᱚᱱᱚᱛ ᱨᱮᱱ ᱦᱚᱲ ᱜᱮᱠᱚ ᱛᱟᱺᱜᱤ ᱨᱮ ᱢᱮᱱᱟᱜ ᱟᱠᱟᱫ ᱠᱚᱣᱟ ᱡᱮ ᱠᱤ ᱚᱠᱟ ᱯᱚᱱᱚᱛ ᱨᱮ ᱚᱠᱟ ᱨᱟᱡᱽᱟᱹᱨᱤ ᱫᱚᱞ ᱡᱤᱛᱠᱟᱹᱨᱚᱜᱼᱟ᱾ ᱢᱮᱱᱠᱷᱟᱱ ᱥᱟᱢᱩᱭᱮᱞ ᱢᱟᱨᱰᱤ ᱜᱚᱢᱠᱮ, ᱟᱵᱮᱱ ᱴᱷᱮᱱ ᱯᱩᱭᱞᱩ ᱠᱩᱠᱞᱤ ᱡᱮ ᱠᱤ ᱱᱤᱛ ᱧᱮᱞ ᱧᱟᱢᱚᱜ ᱠᱟᱱᱟ ᱢᱚᱬᱮ ᱜᱚᱴᱟᱝ ᱯᱚᱱᱚᱛ ᱨᱮ ᱤᱭᱩᱯᱤ ᱡᱟᱹᱥᱛᱤ ᱠᱷᱚᱱ ᱦᱚᱴ ᱥᱤᱴ ᱵᱮᱱᱟᱣ ᱠᱟᱱᱟ, ᱟᱨ ᱪᱮᱫ ᱞᱮᱠᱟ ᱵᱩᱡᱷᱟᱹᱜ ᱠᱟᱱᱟ ᱤᱭᱩᱯᱤ ᱨᱮ ᱚᱠᱟ ᱨᱟᱡᱽᱟᱹᱨᱤ ᱫᱚᱞ ᱡᱤᱛᱠᱟᱹᱨ ᱨᱮᱱᱟᱜ ᱟᱭ ᱩᱢᱟᱹᱱ ᱵᱩᱡᱷᱟᱹᱜ ᱠᱟᱱᱟ? ᱥᱟᱢᱩᱭᱮᱞ, ᱟᱢᱟᱜ ᱥᱟᱣᱩᱱᱰ ᱨᱮ ᱠᱤᱪᱷᱩ ᱮᱴᱠᱮᱴᱚᱬᱮ ᱦᱩᱭᱩᱜ ᱠᱟᱱᱟ ᱯᱟᱞᱮᱱ, ᱚᱱᱟ ᱠᱷᱟᱹᱛᱤᱨ ᱛᱮ ᱵᱟᱝ ᱟᱸᱡᱚᱢ ᱧᱟᱢᱚᱜ ᱠᱟᱱᱟ᱾ ᱦᱮᱸ, ᱱᱤᱛᱚᱜ ᱟᱸᱡᱚᱢᱚᱜ ᱠᱟᱱᱟ? ᱦᱮᱸ, ᱟᱸᱡᱚᱢ ᱧᱟᱢᱚᱜ ᱠᱟᱱᱟ᱾ ᱜᱚᱝᱠᱮ, ᱱᱤᱛᱚᱜ ᱤᱧ ᱠᱩᱠᱞᱤᱧ ᱫᱚᱦᱚᱭᱮᱫᱟ ᱡᱮ ᱠᱤ ᱱᱤᱛᱚᱜ ᱢᱚᱬᱮ ᱜᱚᱴᱟᱝ ᱯᱚᱱᱚᱛ ᱨᱮ ᱢᱟ ᱵᱤᱫᱷᱟᱱᱥᱚᱵᱷᱟ ᱵᱟᱪᱷᱱᱟᱣ ᱨᱮᱱᱟᱜ ᱚᱨᱡᱚ ᱩᱰᱩᱠᱚᱜᱼᱟ, ᱱᱟᱯᱟᱭ ᱥᱟᱺᱦᱤᱡ ᱛᱮᱜᱮ ᱵᱷᱳᱴ ᱦᱩᱭ ᱠᱟᱱᱟ, ᱡᱟᱦᱟᱸ ᱨᱮ ᱱᱤᱛ ᱫᱷᱟᱹᱵᱤᱡ ᱛᱮ ᱡᱟᱦᱟᱱᱟᱜ ᱮᱴᱠᱮᱴᱚᱬᱮ, ᱢᱟᱨᱟᱝ ᱮᱴᱠᱮᱴᱚᱬᱮ ᱵᱟᱝ ᱥᱤᱨᱡᱟᱹᱣ ᱞᱮᱱ ᱛᱟᱦᱮᱱᱟ᱾ ᱢᱮᱱᱠᱷᱟᱱ ᱱᱚᱣᱟ ᱢᱚᱬᱮ ᱜᱚᱴᱟᱝ ᱯᱚᱱᱚᱛ ᱨᱮ ᱧᱮᱞ ᱧᱟᱢᱚᱜ ᱠᱟᱱᱟ ᱡᱮ ᱠᱤ ᱤᱭᱩᱯᱤ ᱡᱚᱛᱚ ᱠᱷᱚᱱ ᱦᱚᱴ ᱥᱤᱴ ᱛᱮᱭᱟᱨ ᱟᱠᱟᱱᱟ ᱟᱨ ᱱᱚᱡᱚᱨ ᱦᱚᱸ ᱡᱟᱹᱥᱛᱤ ᱥᱟᱱᱟᱢ ᱦᱚᱲ ᱠᱚᱣᱟᱜ ᱤᱭᱩᱯᱤ ᱪᱮᱛᱟᱱ ᱨᱮᱜᱮ᱾ ᱢᱮᱱᱠᱷᱟᱱ ᱜᱚᱝᱠᱮ, ᱱᱤᱛ ᱪᱮᱫ ᱢᱚᱱᱮ ᱦᱩᱭᱩᱜ ᱠᱟᱱᱟ ᱡᱮ ᱠᱤ ᱤᱭᱩᱯᱤ ᱨᱮ ᱚᱠᱚᱭ ᱨᱟᱡᱽᱟᱹᱨᱤ ᱫᱚᱞᱟᱜ, ᱢᱟᱱᱮ, ᱨᱟᱡᱽ ᱦᱩᱭ ᱫᱟᱲᱮᱭᱟᱜᱼᱟ ᱫᱚᱲᱦᱟ ᱛᱮ? ᱱᱤᱛᱚᱜ ᱟᱨ ᱥᱮᱛᱟᱜ ᱚᱠᱟᱴᱟᱜ ᱴᱨᱮᱱᱰ ᱧᱮᱞᱚᱜ ᱠᱟᱱᱟ, ᱚᱠᱟᱴᱟᱜ ᱨᱩᱡᱷᱟᱱ ᱧᱮᱞᱚᱜ ᱠᱟᱱᱟ, ᱱᱤᱛ ᱦᱟᱹᱵᱤᱡ ᱫᱚ ᱟᱨᱠᱤ ᱯᱨᱚᱛᱷᱚᱢ ᱡᱮᱴᱟ ᱦᱩᱭᱩᱜ ᱠᱟᱱᱟ ᱯᱳᱥᱴᱟᱞ ᱠᱚᱨᱮᱱᱟᱜ ᱜᱮ ᱜᱚᱱᱚᱱᱟ ᱮᱦᱚᱵ ᱟᱠᱟᱱ ᱛᱟᱦᱮᱱᱟ᱾ ᱮᱱᱛᱮ ᱨᱮᱦᱚᱸ, ᱢᱟᱱᱮ, ᱱᱤᱛᱚᱜ ᱚᱠᱟᱴᱟᱜ ᱴᱨᱮᱱᱰ ᱛᱮ ᱟᱹᱰᱤ ᱠᱟᱴᱮ ᱠᱟ ᱴᱟᱠᱠᱟᱨ ᱜᱮ ᱪᱟᱞᱟᱜ ᱠᱟᱱᱟ᱾ ᱠᱤᱱᱛᱩ ᱚᱠᱟᱴᱟᱜ ᱵᱩᱡᱷᱟᱹᱜ ᱠᱟᱱᱟ, ᱵᱟᱨ ᱯᱮ ᱫᱤᱱ ᱞᱟᱦᱟ ᱠᱷᱚᱱ ᱚᱠᱟᱴᱟᱜ ᱴᱤᱵᱷᱤ ᱠᱚᱨᱮ ᱵᱚᱱ ᱧᱮᱞ ᱮᱫᱟ, ᱢᱟᱱᱮ, ᱠᱤᱪᱷᱩ ᱠᱤᱪᱷᱩ ᱡᱟᱭᱜᱟ ᱨᱮ ᱮᱵᱷᱤᱮᱢ ᱨᱮᱱᱟᱜ ᱡᱮ ᱵᱷᱟᱵᱮ ᱦᱩᱭᱩᱜ ᱠᱟᱱᱟ, ᱢᱤᱫᱴᱟᱝ ᱚᱠᱟᱴᱟᱜ ᱚᱱᱟ ᱵᱤᱮᱢᱥᱤ ᱠᱚᱨᱮᱱᱟᱜ ᱚᱠᱟ ᱠᱚ ᱜᱟᱹᱰᱤ ᱛᱮ ᱢᱟᱹᱭᱞᱟᱹ ᱠᱚ ᱜᱤᱰᱤᱭᱟ, ᱚᱱᱟ ᱠᱚᱨᱮ ᱡᱚᱠᱷᱚᱱ ᱮᱵᱷᱤᱮᱢ ᱠᱚ ᱪᱟᱞᱟᱜ ᱠᱟᱱᱟ, ᱚᱸᱰᱮ ᱜᱮ ᱱᱟᱥᱮᱭᱟᱜ ᱵᱚᱛᱚᱨ ᱧᱮᱞᱚᱜ ᱠᱟᱱᱟ᱾ ᱟᱨ ᱵᱟᱠᱷᱟᱡ ᱡᱮ ᱵᱷᱟᱵᱮ ᱥᱚᱛᱚᱥᱯᱷᱩᱨᱛᱚ ᱵᱷᱟᱵᱮ ᱥᱟᱫᱷᱟᱨᱚᱱ ᱦᱚᱲ ᱵᱷᱳᱴ ᱠᱚ ᱮᱢ ᱫᱟᱲᱮ ᱠᱟᱣᱫᱟ, ᱥᱮᱠᱚ ᱮᱢ ᱟᱠᱟᱫ, ᱚᱱᱟ ᱦᱤᱥᱟᱹᱵ ᱛᱮᱢᱟ ᱮᱥᱴᱤ ᱯᱞᱟᱥ ᱜᱮ ᱩᱱᱠᱩ ᱡᱤᱛᱟᱹᱜ ᱨᱮᱱᱟᱜ ᱥᱚᱢᱵᱷᱚᱵᱚᱱᱟ ᱡᱟᱹᱥᱛᱤ ᱢᱮᱱᱟᱜᱼᱟ᱾ ᱢᱮᱱᱠᱷᱟᱱ ᱡᱮᱵᱷᱟᱵᱮ ᱩᱱᱠᱩᱣᱟᱜ ᱢᱤᱴᱤᱝ ᱢᱤᱪᱷᱤᱞ ᱠᱚᱨᱮ ᱱᱚᱣᱟ ᱳᱭᱮᱥᱴ ᱵᱮᱝᱜᱚᱞ ᱨᱮᱱ ᱢᱟᱱᱚᱛᱟᱱᱤᱡ ᱥᱤᱨᱟᱹ ᱢᱚᱱᱛᱨᱤ ᱦᱚᱸ ᱚᱸᱰᱮᱭ ᱪᱟᱞᱟᱣᱟ, ᱵᱷᱳᱴ ᱮ ᱯᱨᱚᱪᱟᱨ ᱞᱮᱫᱟ ᱱᱤᱨᱚᱯᱮᱠᱠᱷᱚ ᱵᱷᱟᱵᱮ, ᱡᱟᱛᱮ ᱡᱚᱛᱚ ᱦᱚᱲ ᱵᱷᱳᱴ ᱠᱚ ᱮᱢ ᱫᱟᱲᱮᱭᱟᱜ᱾ ᱟᱨ ᱚᱠᱟᱴᱟᱜ ᱥᱚᱢᱯᱨᱚᱫᱟᱭᱤᱠ ᱫᱚᱞ ᱡᱮᱵᱷᱟᱵᱮ ᱱᱤᱛᱚᱜ ᱜᱚᱴᱟ ᱫᱤᱥᱚᱢ ᱨᱮ ᱵᱚᱛᱚᱨ ᱠᱚ ᱩᱫᱩᱜ ᱟᱠᱚ ᱠᱟᱱ ᱦᱚᱲ ᱠᱚ, ᱛᱚ ᱩᱱᱠᱩ ᱠᱚ ᱠᱷᱚᱡ ᱡᱟᱛᱮ, ᱩᱱᱠᱩ ᱠᱚᱣᱟᱜ ᱵᱚᱛᱚᱨ ᱛᱮ ᱡᱟᱛᱮ ᱵᱟᱝ ᱵᱚᱛᱚᱨ ᱠᱟᱛᱮ, ᱡᱟᱛᱮ ᱥᱚᱛᱚᱥᱯᱷᱩᱨᱛᱚ ᱵᱷᱟᱵᱮ ᱡᱟᱛᱮ ᱵᱷᱳᱴ ᱠᱚ ᱮᱢ ᱫᱟᱲᱮᱭᱟᱜ, ᱚᱱᱟ ᱨᱮᱱᱟᱜ ᱟᱯᱤᱞ ᱞᱮᱫᱟ᱾ ᱡᱟᱠ ᱧᱮᱞᱚᱜ ᱠᱟᱱᱟ ᱱᱤᱛ ᱦᱟᱹᱵᱤᱡ ᱛᱮ ᱢᱚᱴᱟᱢᱩᱴᱤ ᱟᱹᱰᱤ ᱴᱚᱠᱠᱚᱨ ᱜᱮ ᱞᱟᱹᱲᱦᱟᱹᱭ ᱪᱟᱞᱟᱜ ᱠᱟᱱᱟ᱾ ᱱᱤᱛᱚᱜ ᱧᱮᱞᱚᱜ ᱠᱟᱱᱟ ᱦᱟᱸᱜ ᱢᱚᱴᱟᱢᱩᱴᱤ ᱛᱤᱱ ᱦᱟᱹᱵᱤᱡ 10 ᱵᱟᱝ ᱵᱟᱡᱟᱜᱼᱟ, ᱤᱱ ᱦᱟᱹᱵᱤᱡ ᱫᱚ ᱥᱟᱯᱷᱟ ᱥᱟᱹᱯᱷᱤ ᱫᱚ ᱡᱟᱦᱟᱱᱟᱜ ᱵᱟᱝ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱡᱟᱦᱟᱸ ᱱᱤᱛᱚᱜ ᱧᱮᱞ ᱧᱟᱢᱚᱜ ᱠᱟᱱᱟ, ᱥᱚᱢᱟᱡᱽᱵᱟᱫᱤ ᱯᱟᱨᱴᱤ ᱜᱮ ᱡᱚᱛᱚ ᱦᱚᱲᱟᱜ ᱥᱟᱯᱳᱨᱴ ᱡᱟᱹᱥᱛᱤ ᱧᱮᱞ ᱧᱟᱢᱚᱜ ᱠᱟᱱᱟ᱾ ᱢᱮᱱᱠᱷᱟᱱ ᱱᱤᱛᱚᱜ ᱫᱚᱥᱢᱚᱛ ᱜᱚᱢᱠᱮ ᱴᱷᱮᱱ ᱱᱚᱣᱟ ᱵᱟᱵᱚᱛ ᱛᱮᱜᱮᱧ ᱠᱩᱠᱞᱤᱧ ᱫᱚᱦᱚᱭᱟ᱾ ᱜᱚᱢᱠᱮ, ᱱᱤᱛᱚᱜ ᱢᱟᱱᱮ ᱵᱷᱳᱴᱤᱝ ᱞᱟᱦᱟᱨᱮ ᱧᱮᱞ ᱧᱟᱢᱚᱜ ᱠᱟᱱ ᱛᱟᱦᱮᱱᱟ ᱡᱮ ᱠᱤ ᱟᱹᱰᱤ ᱜᱟᱱ ᱦᱚᱲ ᱜᱮᱠᱚ ᱢᱮᱱᱮᱫ ᱠᱟᱱ ᱛᱟᱦᱮᱱᱟ ᱵᱤᱡᱮᱯᱤ ᱠᱚ ᱫᱚᱦᱲᱟ ᱛᱮ ᱡᱤᱛᱠᱟᱹᱨ ᱫᱟᱲᱮᱭᱟᱜᱼᱟ᱾ ᱢᱮᱱᱠᱷᱟᱱ ᱡᱟᱦᱟᱸ ᱛᱤᱱᱟᱹᱜ ᱯᱳᱥᱴᱟᱞ, ᱡᱟᱦᱟᱸ ᱫᱚ ᱮᱠᱡᱤᱴ ᱯᱳᱞ ᱠᱚᱨᱮ ᱧᱮᱞ ᱧᱟᱢᱚᱜ ᱠᱟᱱ ᱛᱟᱦᱮᱱᱟ ᱡᱮ ᱠᱤ ᱥᱚᱢᱟᱡᱽᱵᱟᱫᱤ ᱯᱟᱨᱴᱤ ᱪᱮᱛᱟᱱ ᱨᱮᱜᱮ ᱡᱟᱹᱥᱛᱤ ᱵᱷᱟᱨ ᱧᱮᱞ ᱧᱟᱢᱚᱜ ᱠᱟᱱᱟ᱾ ᱩᱱᱠᱩ ᱠᱚᱣᱟᱜ ᱡᱟᱦᱟᱸ ᱧᱮᱞ ᱧᱟᱢᱚᱜ ᱠᱟᱱᱟ ᱡᱮ ᱠᱤ ᱩᱱᱠᱩ ᱠᱚ ᱡᱤᱛᱠᱟᱹᱨ ᱨᱮᱱᱟᱜ ᱟᱭ-ᱩᱢᱟᱹᱱ ᱡᱟᱹᱥᱛᱤ ᱢᱮᱱᱟᱜ ᱠᱟᱫᱟ᱾ ᱢᱮᱱᱠᱷᱟᱱ ᱱᱚᱣᱟ ᱵᱟᱵᱚᱛ ᱛᱮ ᱪᱮᱫ ᱵᱮᱱ ᱢᱮᱱᱟ? ᱛᱮᱦᱮᱧ ᱡᱟᱦᱟᱸ ᱞᱮᱠᱟ ᱯᱨᱚᱡᱟᱛᱚᱱᱛᱨᱚ ᱨᱮᱱᱟᱜ ᱫᱚ ᱟᱹᱰᱤ ᱢᱟᱨᱟᱝ ᱫᱤᱱ ᱠᱟᱱᱟ, ᱪᱤᱠᱟᱹᱛᱮ ᱯᱨᱚᱡᱟᱛᱚᱱᱛᱨᱚ ᱡᱟᱦᱟᱸ ᱡᱚᱱᱟᱫᱮᱥ ᱠᱚ ᱮᱢ ᱟᱠᱟᱫᱼᱟ, ᱚᱱᱟ ᱨᱮᱱᱟᱜ ᱚᱨᱡᱚ ᱛᱮᱦᱮᱧᱟᱜ ᱧᱮᱞ ᱧᱟᱢᱚᱜᱼᱟ᱾ ᱟᱨ ᱱᱚᱜᱼᱚᱭ ᱡᱮ ᱡᱟᱦᱟᱸ ᱢᱚᱬᱮ ᱜᱚᱴᱟᱝ ᱥᱴᱮᱴ ᱨᱮ ᱡᱟᱦᱟᱸ ᱵᱟᱪᱷᱱᱟᱣ ᱦᱩᱭ ᱟᱠᱟᱱᱟ, ᱚᱱᱟ ᱨᱮᱱᱟᱜ ᱛᱮᱦᱮᱧ ᱯᱚᱨᱤᱱᱟᱢ ᱚᱰᱚᱠᱚᱜ ᱞᱟᱹᱜᱤᱫ᱾ ᱢᱮᱱᱠᱷᱟᱱ ᱱᱤᱛᱚᱜ ᱫᱷᱟᱹᱨᱤᱡ ᱡᱟᱦᱟᱸ ᱨᱩᱡᱷᱟᱱ ᱧᱮᱞᱚᱜ ᱠᱟᱱᱟ, ᱢᱚᱬᱮ ᱜᱚᱴᱟᱝ ᱥᱴᱮᱴ ᱨᱮ ᱡᱟᱹᱥᱛᱤ, ᱢᱟᱱᱮ ᱡᱚᱛᱚ ᱦᱚᱲᱟᱜ ᱡᱟᱦᱟᱸ ᱨᱮ ᱱᱚᱡᱚᱨ ᱢᱮᱱᱟᱜᱼᱟ, ᱢᱟᱱᱮ ᱤᱭᱩᱯᱤ ᱥᱴᱮᱴ ᱨᱮ᱾ ᱟᱨ ᱤᱭᱩᱯᱤ ᱥᱴᱮᱴ ᱨᱮ ᱱᱤᱛᱚᱜ ᱡᱚᱛᱚ ᱠᱷᱚᱱ ᱢᱟᱨᱟᱝ ᱯᱟᱨᱴᱤ ᱞᱮᱠᱟᱛᱮ ᱡᱟᱦᱟᱸ ᱞᱮᱠᱟ ᱵᱤᱡᱮᱯᱤ ᱢᱮᱱᱟᱭᱟ, ᱮᱥᱯᱤ ᱢᱮᱱᱟᱭᱟ, ᱵᱤᱮᱥᱯᱤ ᱢᱮᱱᱟᱭᱟ, ᱠᱚᱝᱜᱨᱮᱥ ᱢᱮᱱᱟᱭᱟ᱾ ᱢᱮᱱᱠᱷᱟᱱ ᱱᱩᱠᱩ ᱢᱩᱫᱽᱨᱮ ᱵᱤᱡᱮᱯᱤ ᱟᱹᱰᱤ ᱡᱟᱹᱥᱛᱤ ᱢᱟᱱᱮ ᱵᱟᱲᱦᱟᱣ ᱛᱮ ᱧᱮᱞᱚᱜ ᱠᱟᱱᱟ᱾ ᱢᱮᱱᱠᱷᱟᱱ ᱱᱤᱛᱚᱜ ᱟᱹᱣᱨᱤ ᱨᱮ ᱡᱟᱦᱟᱱᱟᱜ ᱨᱚᱲ ᱟᱹᱰᱤ ᱢᱩᱥᱠᱤᱞ ᱜᱮᱭᱟ᱾ ᱪᱮᱠᱟᱛᱮ ᱚᱸᱰᱮ ᱡᱟᱦᱟᱸ ᱞᱳᱠᱟᱞ ᱯᱟᱨᱴᱤ ᱠᱟᱱᱟ, ᱥᱚᱢᱟᱡᱽᱵᱟᱫᱤ ᱯᱟᱨᱴᱤ, ᱥᱚᱢᱟᱡᱽᱵᱟᱫᱤ ᱯᱟᱨᱴᱤᱭᱟᱜ ᱡᱟᱦᱟᱸ ᱱᱤᱛᱚᱜ ᱵᱟᱲᱦᱟᱛ ᱢᱮᱱᱟᱜᱼᱟ, ᱵᱟᱲᱦᱟᱛ ᱠᱚ ᱧᱮᱞ ᱠᱟᱛᱮ ᱵᱟᱲᱟᱭᱚᱜ ᱠᱟᱱᱟ ᱩᱱᱤ ᱦᱚᱸ ᱵᱟᱭ ᱠᱚᱢᱟ᱾ ᱡᱟᱦᱟᱸ ᱞᱮᱠᱟ ᱱᱤᱛᱚᱜ ᱵᱚᱨᱛᱚᱢᱟᱱᱟᱜ ᱡᱩᱫᱤᱢ ᱧᱮᱞᱟ, ᱵᱚᱨᱛᱚᱢᱟᱱ ᱨᱮ ᱞᱟᱜᱽᱵᱷᱟᱜᱽ ᱵᱤᱡᱮᱯᱤ 160 ᱥᱤᱴ ᱨᱮ ᱡᱟᱹᱥᱛᱤ ᱢᱟᱱᱮ ᱟᱡᱟᱜ ᱵᱟᱲᱦᱟᱛ ᱪᱟᱞᱟᱜ ᱠᱟᱱᱟ ᱛᱟᱭ᱾ ᱢᱮᱱᱠᱷᱟᱱ ᱚᱱᱟ ᱴᱷᱤᱠ ᱚᱱᱟ ᱛᱟᱭᱱᱚᱢ ᱨᱮᱜᱮ ᱢᱮᱱᱟᱭᱟ ᱥᱚᱢᱟᱡᱽᱵᱟᱫᱤ ᱯᱟᱨᱴᱤ ᱦᱚᱸ᱾ ᱥᱚᱢᱟᱡᱽᱵᱟᱫᱤ ᱯᱟᱨᱴᱤ ᱦᱚᱸ 138 ᱜᱚᱴᱟᱝ ᱥᱤᱴ ᱨᱮ ᱱᱤᱛᱚᱜ ᱫᱷᱟᱹᱨᱤᱡ ᱛᱮ ᱟᱡᱟᱜ ᱫᱟᱵᱫᱟᱵᱟ ᱢᱮᱱᱟᱜᱼᱟ᱾ ᱟᱨ ᱱᱤᱛᱚᱜ ᱡᱟᱦᱟᱸ ᱞᱮᱠᱟ ᱠᱟᱣᱩᱱᱴᱤᱝ ᱦᱩᱭᱩᱜᱼᱟ, ᱡᱟᱦᱟᱸ ᱞᱮᱠᱟ ᱨᱟᱣᱩᱱᱰ ᱦᱤᱡᱩᱜᱼᱟ, ᱟᱨ ᱚᱱᱟ ᱨᱟᱣᱩᱱᱰ ᱦᱤᱥᱟᱹᱵ ᱛᱮ ᱚᱱᱟ ᱫᱚ ᱱᱟᱦᱟᱜ ᱵᱟᱰᱟᱭ ᱤᱫᱤᱜᱼᱟ᱾ ᱟᱨ ᱵᱟᱹᱭ ᱵᱟᱹᱭ ᱛᱮ ᱚᱱᱟ ᱨᱮᱱᱟᱜ ᱢᱟᱱᱮ ᱪᱮᱫ ᱯᱚᱨᱤᱱᱟᱢ ᱦᱩᱭ ᱫᱟᱲᱮᱭᱟᱜᱼᱟ, ᱚᱱᱟ ᱦᱚᱸ ᱥᱚᱫᱚᱨᱚᱜᱼᱟ᱾ ᱟᱫᱚ ᱱᱤᱛᱚᱜ ᱫᱷᱟᱹᱨᱤᱡ ᱢᱟᱱᱮ ᱥᱯᱚᱥᱴ ᱚᱠᱚᱭ ᱵᱚᱦᱩᱢᱚᱛ ᱮ ᱧᱟᱢᱮᱜᱼᱟ, ᱚᱠᱚᱭᱟᱜ ᱥᱚᱨᱠᱟᱨ ᱵᱮᱱᱟᱣ ᱫᱟᱲᱮᱭᱟᱜᱼᱟ, ᱚᱱᱟ ᱤᱫᱤ ᱠᱟᱛᱮ ᱢᱮᱱ ᱢᱩᱥᱠᱤᱞ ᱜᱮᱭᱟ᱾ ᱪᱮᱠᱟᱛᱮ ᱤᱭᱩᱯᱤ ᱡᱟᱦᱟᱸ ᱠᱟᱱᱟ, 403 ᱜᱚᱴᱟᱝ ᱥᱤᱴ ᱨᱮ 202 ᱥᱤᱴ ᱢᱟᱱᱮ ᱧᱟᱢ, ᱱᱚᱣᱟ ᱦᱚᱸ ᱢᱤᱫᱴᱤᱡ ᱟᱹᱰᱤ ᱢᱟᱨᱟᱝ ᱠᱟᱛᱷᱟ ᱠᱟᱱᱟ᱾ ᱟᱨ ᱱᱤᱛᱚᱜ ᱫᱷᱟᱹᱨᱤᱡ ᱢᱟᱱᱮ ᱚᱱᱟ ᱟᱥᱯᱟᱥ ᱨᱮ ᱢᱟᱱᱮ ᱵᱟᱱᱟ ᱦᱚᱲ ᱵᱟᱲᱦᱟᱛ ᱫᱚ ᱧᱮᱞᱚᱜ ᱠᱟᱱᱟ, ᱢᱮᱱᱠᱷᱟᱱ ᱥᱯᱚᱥᱴ ᱪᱮᱠᱟᱛᱮ ᱟᱹᱰᱤ ᱜᱟᱱ ᱚᱱᱠᱟᱱ ᱤᱭᱟᱹ ᱢᱮᱱᱟᱜᱼᱟ, ᱢᱟᱱᱮ ᱪᱷᱮᱛᱨᱚ ᱢᱮᱱᱟᱜᱼᱟ, ᱡᱟᱦᱟᱸ ᱨᱮ ᱢᱟᱱᱮ ᱟᱹᱰᱤ ᱜᱚᱴᱟᱝ ᱨᱟᱣᱩᱱᱰ ᱨᱮ ᱢᱟᱱᱮ ᱠᱟᱣᱩᱱᱴᱤᱝ ᱢᱮᱱᱟᱜᱼᱟ᱾ ᱚᱱᱟᱨᱮ 16, 17 ᱨᱟᱣᱩᱱᱰ, ᱛᱟᱨᱟ ᱠᱚᱨᱮ 18 ᱨᱟᱣᱩᱱᱰ ᱚᱱᱠᱟ ᱦᱚᱸ ᱢᱮᱱᱟᱜᱼᱟ᱾ ᱟᱫᱚ ᱚᱱᱟ ᱵᱟᱹᱭ ᱵᱟᱹᱭ ᱛᱮ ᱡᱟᱦᱟᱸ ᱞᱮᱠᱟ ᱨᱮ ᱱᱤᱛᱚᱜ ᱡᱷᱤᱡ ᱮᱦᱚᱵᱚᱜᱼᱟ ᱱᱟᱦᱟᱜ, ᱞᱟᱜᱽᱵᱷᱟᱜᱽ 11 ᱵᱟᱡᱮ, 12 ᱵᱟᱡᱮ ᱠᱚᱛᱮ ᱥᱯᱚᱥᱴ ᱵᱟᱹᱭ ᱵᱟᱹᱭ ᱛᱮ ᱪᱤᱛᱟᱹᱨ ᱧᱮᱞ ᱤᱫᱤᱜᱼᱟ ᱡᱮ ᱚᱠᱟ ᱚᱠᱟ ᱡᱟᱭᱜᱟ ᱨᱮ ᱚᱠᱚᱭ ᱠᱚ ᱫᱟᱲᱮᱜ ᱠᱟᱱᱟ᱾ ᱮᱱᱛᱮ ᱨᱮᱦᱚᱸ ᱤᱭᱩᱯᱤ ᱨᱮ ᱡᱟᱦᱟᱸ ᱞᱮᱠᱟ ᱢᱟᱱᱮ ᱯᱨᱚᱪᱟᱨ ᱯᱨᱚᱥᱟᱨ ᱦᱩᱭ ᱟᱠᱟᱱ ᱛᱟᱦᱮᱸ ᱠᱟᱱᱟ, ᱡᱟᱦᱟᱸ ᱞᱮᱠᱟ ᱫᱤᱥᱚᱢ ᱨᱮ ᱡᱟᱦᱟᱸᱭ ᱡᱮ ᱢᱟᱨᱟᱝ ᱢᱚᱱᱛᱨᱤ ᱯᱤᱮᱢ ᱱᱚᱨᱮᱱᱫᱨᱚ ᱢᱳᱫᱤ ᱟᱹᱰᱤ ᱠᱩᱨᱩᱢᱩᱴᱩᱭ ᱪᱷᱩᱴᱟᱹᱣ ᱞᱮᱱ ᱛᱟᱦᱮᱸ ᱠᱟᱱᱟ, ᱢᱟᱱᱮ ᱱᱤᱭᱟᱹ ᱫᱷᱟᱣ ᱟᱨ ᱢᱤᱫ ᱫᱷᱟᱣ ᱛᱮ ᱪᱮᱫ ᱞᱮᱠᱟᱨᱮ ᱢᱟᱱᱮ ᱭᱳᱜᱤᱭᱟᱜ ᱥᱚᱨᱠᱟᱨ ᱛᱮᱭᱟᱨᱚᱜᱼᱟ, ᱢᱟᱱᱮ ᱵᱤᱡᱮᱯᱤᱭᱟᱜ ᱥᱚᱨᱠᱟᱨ ᱛᱮᱭᱟᱨᱚᱜᱼᱟ᱾ ᱟᱨ ᱩᱱᱠᱩᱣᱟᱜ ᱡᱟᱦᱟᱸ ᱴᱟᱨᱜᱮᱴ ᱢᱮᱱᱟᱜᱼᱟ ᱡᱮ 300 ᱯᱞᱟᱥ, ᱟᱫᱚ 300 ᱯᱞᱟᱥ ᱢᱟᱱᱮ ᱤᱱᱟᱹᱜ ᱠᱚ ᱧᱟᱢ ᱫᱟᱲᱮᱭᱟᱜ ᱠᱟᱱᱟ ᱪᱮ ᱵᱟᱝ ᱠᱚ ᱧᱟᱢ ᱫᱟᱲᱮᱭᱟᱜ ᱠᱟᱱᱟ, ᱚᱱᱟ 11-12 ᱵᱟᱡᱮ ᱵᱷᱤᱛᱤᱨ ᱛᱮ ᱵᱟᱰᱟᱭᱚᱜᱼᱟ᱾ ᱟᱨ ᱡᱟᱦᱟᱸ ᱞᱮᱠᱟ ᱱᱤᱛᱚᱜ ᱫᱷᱟᱹᱨᱤᱡ ᱡᱟᱦᱟᱸ ᱟᱯᱰᱮᱴ ᱢᱮᱱᱟᱜᱼᱟ, ᱡᱟᱦᱟᱸ ᱡᱮ ᱚᱠᱷᱤᱞᱮᱥ ᱥᱤᱝ ᱭᱟᱫᱚᱵ, ᱥᱚᱢᱟᱡᱽᱵᱟᱫᱤ ᱯᱟᱨᱴᱤ ᱨᱤᱱᱤᱡ ᱡᱟᱦᱟᱸᱭ ᱢᱩᱠᱷᱤᱭᱟᱹ ᱠᱟᱱᱟᱭ, ᱠᱟᱨᱦᱟᱞ ᱠᱷᱚᱱ ᱱᱤᱛᱚᱜ ᱡᱟᱦᱟᱸᱭ ᱟᱬᱜᱚ ᱟᱠᱟᱱᱟᱭ, ᱟᱨ ᱚᱱᱟ ᱢᱮᱱ ᱞᱮᱠᱷᱟᱱ ᱫᱚ ᱱᱤᱛᱚᱜ ᱫᱷᱟᱹᱨᱤᱡ ᱛᱮ ᱚᱸᱰᱮ ᱡᱚᱛᱚ ᱠᱷᱚᱱ ᱢᱟᱱᱮ ᱟᱜᱮ ᱨᱮ, ᱢᱟᱱᱮ ᱵᱟᱲᱦᱟᱛ ᱨᱮ ᱢᱮᱱᱟᱭᱟ ᱚᱸᱰᱮ ᱥᱚᱢᱟᱡᱽᱵᱟᱫᱤ ᱯᱟᱨᱴᱤ ᱜᱮ᱾ ᱟᱨ ᱦᱚᱲ ᱠᱚᱣᱟᱜ ᱡᱟᱦᱟᱸ ᱞᱮᱠᱟ ᱞᱟᱹᱭ, ᱦᱚᱲ ᱠᱚᱠᱚ ᱢᱮᱱᱮᱜᱼᱟ ᱡᱮ ᱱᱤᱥᱪᱤᱛ ᱨᱩᱯ ᱛᱮ ᱡᱟᱦᱟᱸᱭ ᱥᱚᱢᱟᱡᱽᱵᱟᱫᱤ ᱯᱟᱨᱴᱤ ᱨᱤᱱᱤᱡ ᱢᱩᱠᱷᱤᱭᱟᱹ ᱠᱟᱱᱟᱭ, ᱩᱱᱤ ᱫᱚ ᱵᱟᱝ ᱮ ᱦᱟᱨᱟᱜᱼᱟ᱾ ᱢᱮᱱᱠᱷᱟᱱ ᱟᱱᱛᱤᱢ ᱨᱟᱣᱩᱱᱰ ᱟᱹᱣᱨᱤ ᱜᱤᱱᱛᱤ ᱢᱩᱪᱟᱹᱫᱚᱜ ᱵᱷᱳᱨ ᱱᱤᱛᱚᱜ ᱫᱷᱟᱹᱨᱤᱡ ᱢᱟᱲᱟᱝ ᱨᱮ ᱩᱱᱤ ᱡᱤᱛᱠᱟᱹᱨ ᱜᱷᱳᱥᱤᱛ ᱫᱚ ᱟᱹᱰᱤ ᱢᱩᱥᱠᱤᱞᱟ᱾ ᱵᱟᱹᱭ ᱵᱟᱹᱭ ᱛᱮ ᱚᱱᱟ ᱫᱚ ᱵᱟᱰᱟᱭᱚᱜᱼᱟ ᱡᱚᱠᱷᱚᱱ ᱥᱚᱢᱚᱭ ᱥᱮᱴᱮᱨᱚᱜᱼᱟ᱾ ᱟᱨ ᱚᱱᱠᱟ ᱜᱮ ᱡᱟᱦᱟᱸ ᱞᱮᱠᱟ ᱢᱮᱱᱟᱭᱟ ᱠᱮᱥᱚᱵ ᱯᱨᱚᱥᱟᱫᱽ ᱢᱚᱨᱭᱟ, ᱡᱟᱦᱟᱸᱭ ᱥᱤᱨᱟᱛᱷᱩ ᱠᱷᱚᱱ ᱢᱮᱱᱟᱭᱟ, ᱵᱤᱡᱮᱯᱤ ᱠᱮᱱᱰᱤᱰᱮᱴ ᱠᱟᱱᱟᱭ, ᱩᱱᱤᱭᱟᱜ ᱡᱟᱦᱟᱸ ᱢᱟᱱᱮ ᱟᱡᱟᱜ ᱡᱟᱦᱟᱸ ᱠᱤᱥᱢᱚᱛ ᱢᱮᱱᱟᱜᱼᱟ, ᱢᱮᱱ ᱜᱟᱱᱚᱜᱼᱟ, ᱱᱚᱣᱟ ᱪᱩᱱᱟᱣ ᱨᱮ ᱩᱱᱤᱭᱟᱜ ᱦᱚᱸ ᱫᱟᱣ ᱨᱮ ᱞᱟᱜᱟᱣ ᱟᱠᱟᱱᱟ᱾ ᱟᱨ ᱩᱱᱤ ᱦᱚᱸ ᱢᱟᱱᱮ ᱛᱤᱱᱟᱹᱜ ᱢᱟᱱᱮ ᱵᱷᱳᱴ ᱨᱮ ᱪᱮᱫ ᱞᱮᱠᱟ ᱟᱡᱟᱜ ᱛᱟᱭ ᱯᱟᱨᱯᱷᱚᱨᱢᱮᱱᱥ ᱛᱟᱦᱮᱱ ᱠᱟᱱᱟ, ᱚᱱᱟ ᱦᱚᱸ ᱧᱮᱞ ᱧᱟᱢᱚᱜᱼᱟ ᱠᱤᱪᱷᱩ ᱜᱷᱟᱹᱲᱤᱡ ᱠᱷᱟᱱ ᱜᱮ᱾ ᱢᱮᱱᱠᱷᱟᱱ ᱱᱤᱛᱚᱜ ᱫᱷᱟᱹᱨᱤᱡ ᱡᱟᱦᱟᱸ ᱚᱸᱰᱮᱱᱟᱜ ᱦᱚᱸ ᱟᱯᱰᱮᱴ ᱢᱮᱱᱟᱜᱼᱟ, ᱡᱮ ᱩᱱᱤ ᱦᱚᱸ ᱱᱤᱛᱚᱜ ᱟᱜᱮ ᱨᱮᱜᱮ ᱢᱮᱱᱟᱭᱟ᱾ ᱟᱫᱚ ᱚᱱᱟ ᱥᱟᱶ ᱥᱟᱶᱛᱮ ᱟᱨ ᱢᱤᱫᱴᱤᱡ ᱨᱮ ᱪᱩᱱᱟᱣ ᱡᱚᱦᱚᱜ ᱢᱟᱱᱮ ᱟᱹᱰᱤᱜᱟᱱ ᱢᱟᱢᱞᱟ ᱠᱚ ᱥᱚᱫᱚᱨ ᱞᱮᱱᱟ ᱟᱨ ᱩᱱᱤ ᱤᱫᱤ ᱠᱟᱛᱮ ᱟᱹᱰᱤ ᱪᱟᱨᱪᱟ ᱨᱮ ᱛᱟᱦᱮᱸ ᱠᱟᱱᱟᱭ ᱥᱣᱟᱢᱤ ᱯᱨᱚᱥᱟᱫᱽ ᱢᱚᱨᱭᱟ, ᱡᱟᱦᱟᱸᱭ ᱫᱚ ᱢᱮᱱ ᱜᱟᱱᱚᱜᱼᱟ ᱱᱤᱛ ᱦᱟᱹᱵᱤᱡ ᱛᱮ ᱡᱟᱦᱟᱸ ᱟᱯᱰᱮᱴ ᱧᱮᱞᱚᱜ ᱠᱟᱱᱟ, ᱩᱱᱤ ᱯᱤᱪᱷᱮ ᱨᱮ ᱢᱮᱱᱟᱭᱟ, ᱟᱹᱰᱤ ᱡᱟᱹᱥᱛᱤ ᱵᱷᱳᱴ ᱵᱟᱝ ᱮ ᱦᱟᱢᱮᱴ ᱫᱟᱲᱮ ᱟᱠᱟᱫᱟ᱾ ᱟᱡ ᱡᱟᱦᱟᱸᱭ ᱵᱤᱯᱚᱠᱷ ᱢᱮᱱᱟᱭᱟ, ᱩᱱᱤ ᱡᱟᱹᱥᱛᱤ ᱢᱟᱱᱮ ᱟᱜᱮ ᱢᱮᱱᱟᱭᱟ᱾ ᱟᱨ ᱚᱱᱠᱟᱜᱮ ᱟᱠᱷᱤᱞᱮᱥ ᱥᱤᱝ ᱭᱟᱫᱚᱵ, ᱡᱟᱦᱟᱸᱭ ᱫᱚ ᱢᱮᱱ ᱜᱟᱱᱚᱜᱼᱟ ᱯᱚᱨᱤᱵᱟᱨ ᱨᱤᱱᱤᱡ ᱠᱟᱱᱟᱭ, ᱥᱤᱣᱯᱟᱞ ᱭᱟᱫᱚᱵ, ᱥᱤᱣᱯᱟᱞ ᱥᱤᱝ ᱡᱟᱦᱟᱸᱭ ᱠᱟᱱᱟᱭ, ᱩᱱᱤ ᱦᱚᱸ ᱱᱤᱛᱚᱜ ᱢᱮᱱ ᱜᱟᱱᱚᱜᱼᱟ ᱡᱚᱥᱣᱚᱱᱛᱯᱩᱨ ᱠᱷᱚᱱ, ᱡᱚᱥᱣᱚᱱᱛ ᱱᱚᱜᱚᱨ ᱠᱷᱚᱱ ᱡᱟᱦᱟᱸᱭ ᱟᱬᱜᱚ ᱟᱠᱟᱱᱟ, ᱩᱱᱤ ᱦᱚᱸ ᱱᱤᱛᱚᱜ ᱵᱟᱲᱦᱟᱛ ᱨᱮ ᱢᱮᱱᱟᱭᱟ᱾ ᱢᱮᱱᱠᱷᱟᱱ ᱩᱱᱠᱩ ᱡᱟᱦᱟᱸ ᱱᱮᱛᱟ ᱠᱚᱣᱟᱜ ᱱᱤᱛᱚᱜ ᱧᱩᱛᱩᱢ ᱤᱧ ᱞᱟᱹᱭ ᱠᱮᱫ, ᱩᱱᱠᱩᱣᱟᱜ ᱠᱤᱥᱢᱚᱛ ᱱᱤᱛᱚᱜ ᱫᱟᱣ ᱨᱮ ᱢᱮᱱᱟᱜᱼᱟ᱾ ᱚᱠᱚᱭ ᱠᱚ ᱦᱟᱨᱟᱜ ᱠᱟᱱᱟ, ᱡᱤᱛᱠᱟᱹᱨᱚᱜ ᱠᱟᱱᱟ, ᱱᱚᱣᱟ 11 ᱵᱟᱡᱮ ᱵᱟᱫ ᱠᱷᱟᱱ ᱜᱮ ᱢᱟᱱᱮ ᱡᱟᱦᱟᱸ ᱪᱤᱛᱟᱹᱨ ᱠᱟᱱᱟ ᱚᱱᱟ ᱥᱟᱢᱟᱝᱚᱜᱼᱟ᱾ ᱟᱨ ᱡᱚᱱᱛᱟ ᱡᱚᱱᱟᱨᱫᱚᱱ ᱠᱟᱱᱟ ᱠᱚ, ᱡᱚᱱᱛᱟ ᱡᱟᱦᱟᱸᱭ ᱠᱩᱥᱤᱭᱟᱭᱟᱭ ᱩᱱᱤ ᱵᱷᱳᱴ ᱮ ᱮᱢᱟᱭᱟ᱾ ᱟᱨ ᱛᱮᱦᱮᱧ ᱢᱟᱱᱮ ᱩᱱᱠᱩᱣᱟᱜ ᱟᱹᱰᱤ ᱢᱟᱨᱟᱝ ᱫᱤᱱ ᱠᱟᱱᱟ᱾ ᱮᱠᱫᱚᱢ ᱮᱠᱟᱞ ᱜᱮ, ᱡᱟᱦᱟᱸᱭ ᱦᱚᱲ ᱵᱷᱳᱴ ᱠᱚ ᱮᱢ ᱠᱟᱛᱮ ᱠᱚ ᱡᱤᱛᱠᱟᱹᱨ ᱦᱚᱪᱚ ᱠᱚᱣᱟ, ᱩᱱᱤ ᱜᱮ ᱡᱤᱛᱠᱟᱹᱨᱚᱜᱼᱟ᱾ ᱯᱟᱞᱮᱫ ᱱᱤᱛᱚᱜ ᱱᱚᱣᱟ ᱵᱟᱵᱚᱫ ᱛᱮᱜᱮ ᱥᱟᱢᱩᱭᱮᱞ ᱜᱚᱢᱠᱮ ᱴᱷᱮᱱ ᱟᱨ ᱢᱤᱫᱴᱮᱱ ᱠᱩᱠᱞᱤᱧ ᱫᱚᱦᱚᱭᱟ, ᱡᱮ ᱠᱤ ᱱᱤᱛᱚᱜ ᱡᱟᱦᱟᱸ ᱨᱮ ᱢᱟᱲᱟᱝ ᱨᱮ ᱞᱟᱹᱭᱚᱜ ᱠᱟᱱ ᱛᱟᱦᱮᱱᱟ ᱵᱤᱡᱮᱯᱤ ᱜᱮᱠᱚ ᱡᱤᱛᱠᱟᱹᱨᱚᱜᱼᱟ, ᱢᱮᱱᱠᱷᱟᱱ ᱱᱤᱛ ᱦᱚᱲ ᱠᱚᱣᱟᱜ ᱡᱟᱹᱥᱛᱤ ᱵᱷᱟᱨ ᱧᱮᱞ ᱧᱟᱢᱚᱜ ᱠᱟᱱᱟ ᱡᱮ ᱠᱤ ᱥᱚᱢᱟᱡᱽᱵᱟᱫᱤ ᱯᱟᱨᱴᱤ ᱪᱮᱛᱟᱱ ᱨᱮ᱾ ᱢᱮᱱᱠᱷᱟᱱ ᱱᱤᱛ ᱠᱩᱠᱞᱤ ᱱᱚᱣᱟ ᱦᱚᱸ ᱨᱟᱠᱟᱵᱚᱜ ᱠᱟᱱᱟ ᱡᱮ ᱠᱤ ᱵᱤᱡᱮᱯᱤᱭᱟᱜ ᱨᱟᱡᱽ ᱛᱟᱦᱮᱸ ᱠᱟᱱᱟ ᱟᱨ ᱱᱤᱛ ᱥᱚᱢᱟᱡᱽᱵᱟᱫᱤ ᱯᱟᱨᱴᱤ ᱡᱩᱫᱤ ᱡᱤᱛᱠᱟᱹᱨ ᱞᱮᱱᱠᱷᱟᱱ ᱦᱚᱲ ᱪᱮᱫ ᱪᱮᱫ ᱠᱷᱟᱹᱛᱤᱨ ᱛᱮ ᱥᱚᱢᱟᱡᱽᱵᱟᱫᱤ ᱯᱟᱨᱴᱤ ᱡᱤᱛᱠᱟᱹᱨ ᱦᱚᱪᱚ ᱫᱟᱲᱮᱭᱟᱜᱼᱟ ᱢᱮᱱᱛᱮ ᱟᱭ ᱩᱢᱟᱹᱱᱚᱜ ᱟᱢ ᱞᱮᱠᱟᱛᱮ? ᱱᱤᱛᱚᱜ ᱡᱮᱴᱟ ᱧᱮᱞᱚᱜ ᱠᱟᱱᱟ, ᱢᱟᱱᱮ ᱡᱮᱵᱷᱟᱵᱮ ᱤᱭᱩᱯᱤ ᱨᱮ ᱨᱟᱡᱽ ᱪᱟᱞᱟᱣ ᱠᱟᱱᱟ, ᱦᱟᱛᱨᱚᱥ ᱠᱷᱚᱱ ᱮᱦᱚᱵ ᱠᱟᱛᱮ ᱟᱭᱢᱟ ᱚᱱᱠᱟᱱ ᱤᱱᱥᱤᱰᱮᱱᱴ ᱵᱚᱱ ᱧᱟᱢ ᱟᱠᱟᱫᱟ, ᱡᱮ ᱚᱱᱟ ᱠᱚᱨᱮ ᱢᱟᱱᱮ ᱚᱠᱟᱴᱟᱜ ᱟᱨᱠᱤ ᱵᱟᱨᱦᱮ ᱠᱷᱚᱱ ᱟᱵᱚ ᱵᱚᱱ ᱧᱮᱞ, ᱛᱟᱦᱚᱞᱮ ᱚᱸᱰᱮ ᱫᱚ ᱢᱟᱱᱮ ᱟᱭᱢᱟ ᱱᱚᱝᱠᱟᱱ ᱜᱷᱚᱴᱚᱱᱟ ᱜᱷᱚᱴᱟᱣ ᱠᱟᱱᱟ, ᱥᱮ ᱯᱷᱮᱠ ᱮᱱᱠᱟᱣᱩᱱᱴᱟᱨ ᱠᱷᱚᱱ ᱮᱦᱚᱵ ᱠᱟᱛᱮ ᱟᱭᱢᱟ ᱠᱤᱪᱷᱩ᱾ ᱟᱨ ᱱᱤᱛᱚᱜ ᱡᱮᱴᱟ ᱵᱤᱡᱮᱯᱤ, ᱚᱱᱠᱟ ᱫᱚ ᱥᱮᱨᱚᱠᱚᱢ ᱤᱭᱩᱯᱤ ᱫᱚ ᱰᱮᱵᱷᱞᱚᱯ ᱫᱚ ᱵᱟᱭ ᱰᱮᱵᱷᱞᱚᱯ ᱫᱟᱲᱮᱭᱟᱜ᱾ ᱤᱧᱟᱹᱜ ᱦᱚᱸ ᱥᱩᱡᱳᱜᱽ ᱦᱩᱭ ᱠᱟᱱᱟ ᱤᱭᱩᱯᱤ ᱪᱟᱞᱟᱜ ᱨᱮᱱᱟᱜ᱾ ᱠᱤᱪᱷᱩ ᱫᱤᱱ ᱞᱟᱦᱟ ᱪᱟᱞᱟᱣ ᱦᱩᱭ ᱞᱮᱱᱟ, ᱡᱮᱵᱷᱟᱵᱮ ᱴᱤᱵᱷᱤ ᱥᱳᱥᱟᱞ ᱢᱤᱰᱤᱭᱟ ᱨᱮᱠᱚ ᱩᱫᱩᱜ ᱮᱫᱟ, ᱤᱱᱟᱹᱜ ᱫᱚ ᱠᱤᱱᱛᱩ ᱤᱭᱩᱯᱤ ᱫᱚ ᱟᱨ ᱛᱟᱪᱷᱟᱲᱟ ᱦᱚᱸ, ᱢᱟᱱᱮ, ᱡᱮᱴᱟ ᱱᱤᱛᱚᱜ ᱡᱮ ᱤᱥᱩ ᱛᱮ ᱵᱤᱡᱮᱯᱤ, ᱱᱤᱛᱚᱜ ᱢᱟ ᱩᱱᱠᱩ ᱢᱟ ᱚᱱᱱᱟᱱᱚ ᱤᱥᱩ, ᱡᱟᱦᱟᱱᱟᱜ ᱤᱥᱩ ᱜᱮ ᱵᱟᱠᱚ ᱩᱫᱩᱜ ᱫᱟᱲᱮᱭᱟᱫᱟ᱾ ᱩᱱᱠᱩ ᱡᱟ ᱤᱥᱩ ᱛᱮᱠᱚ ᱞᱟᱹᱲᱦᱟᱹᱭ ᱠᱟᱱᱟ, ᱴᱳᱴᱟᱞ ᱜᱮ ᱦᱤᱱᱫᱩᱛᱛᱚ ᱤᱥᱩ ᱛᱮ᱾ ᱮᱠᱪᱩᱭᱟᱞᱤ ᱩᱱᱠᱩ ᱴᱷᱮᱡ ᱫᱚ ᱳᱭ ᱚᱱᱟ ᱜᱮ, ᱢᱟᱱᱮ, ᱡᱟᱹᱛ ᱯᱟᱹᱛ ᱪᱷᱟᱲᱟ ᱫᱚ ᱵᱤᱡᱮᱯᱤ ᱴᱷᱮᱡ ᱫᱚ ᱡᱟᱦᱟᱱ ᱮᱡᱮᱱᱰᱟ ᱠᱚ ᱵᱟᱹᱱᱩᱜᱼᱟ᱾ ᱟᱨ ᱱᱤᱭᱟᱹ ᱵᱟᱨ ᱠᱮᱢᱯᱮᱱ ᱨᱮ ᱡᱮᱴᱟ ᱧᱮᱞ ᱟᱠᱟᱱᱟ, ᱥᱚᱢᱟᱡᱽᱵᱟᱫᱤ ᱯᱟᱨᱴᱤ ᱠᱚᱣᱟᱜ ᱥᱮ ᱚᱱᱱᱟᱱᱚ ᱚᱠᱚᱭ ᱠᱚ ᱵᱤᱨᱳᱫᱷᱤ ᱫᱚᱞ ᱠᱚ ᱛᱟᱦᱮᱸ ᱠᱟᱱᱟ, ᱩᱱᱠᱩ ᱟᱨᱦᱚᱸ ᱵᱟᱨ ᱵᱟᱨ ᱢᱤᱫᱴᱮᱱ ᱠᱟᱛᱷᱟ ᱧᱮᱞᱚᱜ ᱠᱟᱱᱟ, ᱡᱩᱫᱤ ᱥᱟᱯᱷᱟ ᱥᱟᱹᱯᱷᱤ ᱡᱩᱫᱤ ᱵᱷᱳᱴ ᱦᱩᱭ ᱟᱠᱟᱱ ᱠᱷᱟᱡ ᱢᱟ ᱱᱚᱣᱟ ᱨᱮᱱᱟᱜ ᱯᱨᱚᱛᱤᱯᱷᱚᱞᱚᱱ ᱢᱟ ᱡᱩᱫᱟᱹ ᱦᱩᱭᱩᱜ ᱨᱮᱱᱟᱜ ᱠᱟᱛᱷᱟ᱾ ᱠᱤᱱᱛᱩ ᱮᱱᱨᱮᱦᱚᱸ ᱢᱩᱪᱟᱹᱫ ᱨᱮ ᱟᱨᱠᱤ ᱥᱟᱫᱷᱟᱨᱚᱱ ᱦᱚᱲ ᱥᱮ ᱟᱢ ᱡᱟᱱᱛᱟ ᱜᱮ ᱢᱩᱪᱟᱹᱫ ᱠᱟᱛᱷᱟ ᱫᱚᱠᱚ ᱢᱮᱱᱟ᱾ ᱩᱱᱠᱩ ᱪᱮᱫ ᱞᱮᱠᱟ ᱵᱷᱳᱴ ᱠᱚ ᱮᱢ ᱟᱠᱟᱜᱼᱟ, ᱚᱠᱚᱭᱴᱟᱜ ᱠᱚ ᱟᱨ ᱢᱤᱫ ᱫᱷᱟᱣ ᱟᱹᱜᱩᱭ ᱨᱮᱱᱟᱜ ᱠᱚ ᱪᱮᱥᱴᱟᱭᱮᱫᱟ᱾ ᱮᱱᱛᱮ ᱨᱮᱦᱚᱸ ᱢᱤᱫᱴᱮᱱ ᱡᱤᱱᱤᱥ ᱱᱚᱣᱟ ᱫᱚᱵᱚᱱ ᱵᱟᱲᱟᱭᱟ, ᱤᱭᱩᱯᱤ ᱤᱞᱮᱠᱥᱚᱱ ᱫᱚ ᱠᱟᱛᱷᱟᱭ ᱱᱚᱰᱮ ᱫᱚ ᱟᱨᱠᱤ ᱞᱳᱠᱥᱚᱵᱷᱟ ᱨᱮᱱᱟᱜ ᱟᱨᱠᱤ ᱥᱮᱢᱤ ᱯᱷᱟᱭᱱᱟᱞ ᱠᱟᱱᱟ᱾ ᱚᱱᱟ ᱛᱮᱜᱮ ᱡᱚᱛᱚ ᱦᱚᱲ ᱜᱮ ᱤᱭᱩᱯᱤ ᱨᱮᱱᱟᱜ ᱤᱞᱮᱠᱥᱚᱱ ᱫᱚ ᱟᱹᱰᱤ ᱟᱜᱽᱨᱚᱦᱚ ᱥᱚᱦᱚᱠᱟᱨᱮ ᱡᱟᱦᱟᱸᱭ ᱜᱮᱠᱚ ᱧᱮᱞᱟ᱾ ᱟᱨ ᱡᱟᱦᱟᱸ ᱞᱮᱠᱟ ᱚᱠᱟᱴᱟᱜ ᱴᱨᱮᱱᱰ ᱪᱟᱞᱟᱜ ᱠᱟᱱ, ᱡᱩᱫᱤ ᱥᱚᱢᱟᱡᱽᱵᱟᱫᱤ ᱯᱟᱨᱴᱤ ᱡᱩᱫᱤ ᱵᱟᱭ ᱡᱤᱛᱟᱹᱣ ᱫᱟᱲᱮᱭᱟᱜ ᱨᱮᱦᱚᱸ, ᱮᱱ ᱨᱮᱦᱚᱸ ᱠᱤᱱᱛᱩ ᱥᱟᱢᱱᱮ ᱞᱳᱠᱥᱚᱵᱷᱟ ᱞᱟᱹᱜᱤᱫ ᱫᱚ ᱵᱤᱡᱮᱯᱤᱭᱟᱜ ᱵᱚᱦᱚᱜ ᱨᱮᱫᱚ ᱢᱤᱫᱴᱟᱝ ᱫᱚ ᱦᱟᱢᱟᱞ ᱵᱚᱡᱷᱟ ᱫᱚ ᱯᱟᱥᱮᱡ ᱫᱮᱡᱚᱜ ᱠᱟᱱ ᱜᱮᱭᱟ᱾ ᱠᱟᱨᱚᱱ ᱦᱩᱭᱩᱜ ᱠᱟᱱᱟ, ᱞᱟᱦᱟ ᱫᱷᱟᱣ ᱚᱠᱟᱴᱟᱜ ᱞᱳᱠᱥᱚᱵᱷᱟ ᱥᱮ ᱵᱤᱫᱷᱟᱱ ᱥᱚᱵᱷᱟ ᱤᱞᱮᱠᱥᱚᱱ ᱵᱚᱱ ᱧᱮᱞ ᱞᱮᱫᱟ, ᱡᱮ ᱥᱚᱢᱟᱡᱽᱵᱟᱫᱤ ᱯᱟᱨᱴᱤ ᱥᱮ ᱵᱤᱨᱳᱫᱷᱤ ᱫᱚᱞ ᱡᱟᱦᱟᱸᱭᱴᱟᱜ ᱜᱮ ᱚᱱᱠᱟ ᱫᱚ ᱫᱟᱜᱽ ᱵᱟᱠᱚ ᱠᱟᱴᱟ ᱫᱟᱲᱮ ᱠᱟᱣᱫᱟ᱾ ᱛᱤᱦᱤᱧ ᱮᱱᱛᱮ ᱨᱮᱦᱚᱸ ᱟᱨᱠᱤ ᱠᱟᱴᱟ ᱨᱮ ᱠᱟᱴᱟ ᱞᱮᱵᱮᱫ ᱠᱟᱛᱮ ᱠᱚ ᱛᱤᱦᱤᱧ ᱠᱚ ᱞᱟᱹᱲᱦᱟᱹᱭ ᱫᱟᱲᱮᱭᱟᱜ ᱠᱟᱱᱟ᱾ ᱟᱨ ᱡᱚᱱᱚᱜᱚᱱ ᱦᱚᱸ ᱢᱟᱱᱮ ᱮᱠᱵᱟᱨᱮ ᱡᱮ ᱦᱤᱱᱫᱩᱛᱛᱚ ᱥᱮ ᱱᱚᱝᱠᱟ ᱢᱤᱫ ᱯᱟᱨᱴᱤ ᱥᱮᱫ ᱥᱚᱢᱚᱨᱛᱷᱚᱱ ᱠᱟᱛᱮ ᱵᱷᱳᱴ ᱠᱚ ᱮᱢ ᱟᱠᱟᱫ, ᱚᱱᱟ ᱡᱤᱱᱤᱥ ᱫᱚ ᱵᱟᱝ ᱧᱮᱞᱚᱜ ᱠᱟᱱᱟ᱾ ᱴᱨᱮᱱᱰ ᱨᱮᱢᱟ ᱱᱤᱛᱚᱜ ᱡᱮᱴᱟ ᱧᱮᱞᱚᱜ ᱠᱟᱱᱟ, ᱵᱟᱱᱟ ᱦᱚᱲ ᱜᱮ ᱟᱹᱰᱤ, ᱮᱥᱯᱤ ᱟᱨ ᱵᱤᱡᱮᱯᱤ ᱟᱨᱠᱤ ᱵᱟᱱᱟ ᱦᱚᱲ ᱜᱮ ᱟᱹᱰᱤ ᱠᱮᱴᱮᱡ ᱠᱤᱱ ᱞᱟᱹᱲᱦᱟᱹᱭ ᱠᱟᱱᱟ᱾ ᱚᱱᱟ ᱥᱚᱸᱜᱮ ᱥᱚᱸᱜᱮ ᱛᱮ ᱵᱤᱨᱳᱫᱷᱤ ᱫᱚᱞ ᱚᱠᱚᱭ ᱠᱚ ᱛᱟᱦᱮᱸ ᱠᱟᱱᱟ, ᱩᱱᱠᱩ ᱠᱚᱝᱜᱨᱮᱥ ᱦᱚᱸ ᱠᱤᱪᱷᱩ ᱥᱤᱴ ᱠᱚ ᱧᱟᱢᱮᱫ ᱠᱟᱱ ᱞᱮᱠᱟ ᱜᱮ ᱧᱮᱞᱚᱜ ᱠᱟᱱᱟ᱾ ᱛᱟᱨᱯᱚᱨ ᱵᱤᱮᱥᱯᱤ ᱦᱚᱸ ᱠᱤᱪᱷᱩ ᱥᱤᱴ ᱧᱟᱢ ᱞᱮᱠᱟ ᱦᱚᱸᱠᱚ ᱧᱮᱞᱚᱜ ᱠᱟᱱᱟ᱾ ᱛᱚ ᱱᱤᱛᱚᱜ ᱧᱮᱞᱚᱜ ᱠᱟᱱᱟ ᱦᱟᱸᱜ ᱞᱟᱦᱟ ᱥᱮᱫ ᱨᱩᱡᱷᱟᱱ ᱨᱮ ᱪᱮᱫ ᱦᱩᱭᱩᱜ ᱠᱟᱱᱟ, ᱠᱤᱱᱛᱩ ᱮᱱ ᱨᱮᱦᱚᱸᱧ ᱢᱮᱱᱟ ᱡᱮ ᱱᱤᱭᱟᱹ ᱵᱟᱨᱟᱜ ᱵᱷᱳᱴ ᱢᱟᱱᱮ ᱵᱤᱡᱮᱯᱤ ᱪᱮᱫ ᱞᱮᱠᱟ ᱟᱨᱠᱤ 56 ᱤᱧᱪᱤ ᱥᱤᱱᱟ ᱩᱫᱩᱜ ᱠᱟᱛᱮ ᱡᱮᱵᱷᱟᱵᱮ ᱯᱤᱮᱢ ᱮ ᱟᱹᱪᱩᱨ ᱵᱟᱲᱟᱭ ᱠᱟᱱ ᱛᱟᱦᱮᱱᱟ, ᱮᱱ ᱨᱮᱦᱚᱸ ᱠᱤᱪᱷᱩᱴᱟ ᱦᱚᱞᱮᱣ ᱢᱟᱱᱮ ᱵᱚᱛᱚᱨ ᱨᱮᱦᱚᱸ ᱩᱱᱠᱩ ᱦᱚᱸ ᱛᱟᱦᱮᱱ ᱦᱩᱭᱩᱜ ᱛᱟᱠᱚ ᱜᱮᱭᱟ᱾ ᱟᱢ ᱡᱟᱦᱟᱸ ᱞᱮᱠᱟᱢ ᱢᱮᱱ ᱠᱮᱫᱟ ᱡᱮ ᱠᱤ ᱱᱤᱛᱚᱜ ᱚᱱᱟ ᱵᱷᱳᱴ ᱯᱨᱚᱪᱟᱨ ᱚᱠᱛᱚ ᱨᱮᱦᱚᱸ ᱡᱟᱹᱥᱛᱤ ᱠᱟᱭᱛᱮ ᱵᱤᱡᱮᱯᱤ ᱦᱤᱱᱫᱩᱛᱛᱚ ᱞᱮᱠᱟᱛᱮ ᱠᱚ ᱯᱨᱚᱪᱟᱨᱮᱫ ᱠᱟᱱ ᱛᱟᱦᱮᱱᱟ, ᱟᱨ ᱯᱟᱞᱮᱱ ᱦᱩᱭ ᱫᱟᱲᱮᱭᱟᱜᱼᱟ ᱡᱮ ᱠᱤ ᱦᱚᱲ ᱡᱟᱹᱛᱤ ᱜᱳᱥᱴᱤ ᱤᱫᱤ ᱠᱟᱛᱮ ᱡᱟᱦᱟᱸ ᱛᱤᱱᱟᱹᱜ ᱵᱤᱵᱟᱫ ᱦᱩᱭᱩᱜ ᱠᱟᱱ ᱛᱟᱦᱮᱱᱟ, ᱚᱱᱟ ᱠᱷᱟᱹᱛᱤᱨ ᱛᱮ ᱵᱟᱝ ᱠᱚ ᱠᱩᱥᱤᱭᱟᱠᱚ ᱠᱟᱱ ᱛᱟᱦᱮᱱᱟ᱾ ᱢᱮᱱᱠᱷᱟᱱ ᱱᱚᱣᱟ ᱤᱫᱤ ᱠᱟᱛᱮ ᱫᱚᱥᱢᱚᱛ ᱜᱚᱢᱠᱮ ᱴᱷᱮᱱ ᱦᱚᱸᱧ ᱠᱩᱠᱞᱤᱧ ᱫᱚᱦᱚᱭᱟ ᱡᱮ ᱠᱤ ᱥᱟᱢᱩᱭᱮᱞ ᱜᱚᱢᱠᱮ ᱡᱟᱦᱟᱸ ᱞᱮᱠᱟᱭ ᱢᱮᱱ ᱠᱮᱫᱟ ᱡᱮ ᱠᱤ ᱵᱤᱡᱮᱯᱤ ᱡᱟᱹᱥᱛᱤ ᱠᱟᱭᱛᱮ ᱦᱤᱱᱫᱩ ᱫᱷᱚᱨᱢᱚᱛᱛᱚ ᱤᱫᱤ ᱠᱟᱛᱮ ᱠᱚ ᱯᱨᱚᱪᱟᱨᱮᱫ ᱠᱟᱱ ᱛᱟᱦᱮᱱᱟ, ᱢᱮᱱᱠᱷᱟᱱ ᱱᱚᱣᱟ ᱤᱫᱤ ᱠᱟᱛᱮ ᱯᱟᱞᱮᱱ ᱥᱚᱢᱟᱡᱽᱵᱟᱫᱤ ᱯᱟᱨᱴᱤ ᱡᱤᱛᱠᱟᱹᱨ ᱫᱟᱲᱮᱭᱟᱜᱼᱟ, ᱢᱮᱱᱠᱷᱟᱱ ᱱᱚᱣᱟ ᱤᱫᱤ ᱠᱟᱛᱮ ᱪᱮᱫ ᱞᱮᱠᱟᱱᱟᱜ ᱟᱵᱮᱱᱟᱜ ᱢᱮᱱ? ᱱᱚᱣᱟ ᱤᱫᱤ ᱠᱟᱛᱮ ᱟᱹᱞᱤᱧᱟᱜ ᱵᱮᱠᱛᱤᱜᱚᱛ ᱵᱤᱪᱟᱨ ᱫᱚ ᱱᱚᱣᱟ ᱠᱟᱱᱟ ᱡᱮ ᱱᱤᱛᱚᱜᱟᱜ ᱡᱟᱦᱟᱸ ᱥᱚᱢᱚᱭ ᱠᱟᱱᱟ, ᱢᱟᱱᱮ ᱱᱤᱛᱚᱜ ᱫᱚ ᱚᱱᱮ ᱡᱟᱹᱛᱤᱭᱚ ᱨᱟᱡᱽᱱᱤᱛᱤ ᱫᱚ ᱵᱟᱭ ᱦᱩᱭ ᱫᱟᱲᱮᱭᱟᱜᱼᱟ᱾ ᱪᱤᱠᱟᱹᱛᱮ ᱡᱚᱛᱚ ᱦᱚᱲ ᱠᱚ ᱵᱟᱰᱟᱭ ᱠᱮᱜᱼᱟ, ᱱᱚᱣᱟ ᱡᱟᱹᱛᱤᱭᱚ ᱨᱟᱡᱽᱱᱤᱛᱤ ᱠᱟᱛᱮ ᱫᱚ ᱚᱠᱚᱭᱟᱜ ᱦᱚᱸ ᱞᱟᱵᱷ ᱵᱟᱹᱱᱩᱜᱼᱟ᱾ ᱟᱨ ᱱᱚᱣᱟ ᱫᱚ ᱢᱟᱦᱟᱡᱽ ᱢᱮᱱ ᱜᱟᱱᱚᱜᱼᱟ ᱡᱮ ᱵᱷᱳᱴ ᱪᱮᱫ ᱞᱮᱠᱟᱨᱮ ᱧᱟᱢᱚᱜᱼᱟ, ᱚᱱᱟ ᱨᱮᱱᱟᱜ ᱟᱹᱰᱤ ᱢᱟᱨᱟᱝ ᱢᱟᱫᱷᱭᱚᱢ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸ ᱡᱮ ᱫᱷᱟᱨᱟᱛᱚᱞ ᱨᱮ, ᱡᱟᱢᱤᱱᱤ ᱥᱛᱚᱨ ᱨᱮ ᱡᱟᱦᱟᱸ ᱵᱤᱠᱟᱥ ᱦᱩᱭᱩᱜ ᱫᱚᱨᱠᱟᱨ ᱠᱟᱱᱟ ᱟᱨ ᱡᱟᱦᱟᱸ ᱞᱮᱠᱟᱱᱟᱜ ᱵᱚᱫᱞᱟᱣ ᱧᱮᱞᱚᱜ ᱫᱚᱨᱠᱟᱨ ᱠᱟᱱᱟ, ᱚᱱᱟ ᱫᱚ ᱱᱚᱣᱟ ᱡᱟᱹᱛᱤᱭᱚ ᱨᱟᱡᱽᱱᱤᱛᱤ ᱢᱟᱫᱷᱭᱚᱢ ᱛᱮᱫᱚ ᱥᱚᱢᱵᱷᱚᱵ ᱵᱟᱝ ᱠᱟᱱᱟ᱾ ᱪᱤᱠᱟᱹᱛᱮ ᱦᱚᱲ ᱡᱩᱫᱤ ᱞᱟᱦᱟᱜ ᱥᱟᱱᱟᱭᱮ ᱠᱟᱱᱟ, ᱚᱱᱟ ᱞᱟᱹᱜᱤᱫ ᱫᱚ ᱵᱷᱟᱹᱜᱤ ᱥᱠᱩᱞ ᱫᱚᱨᱠᱟᱨ, ᱵᱷᱟᱹᱜᱤ ᱠᱚᱞᱮᱡᱽ ᱫᱚᱨᱠᱟᱨ, ᱚᱱᱟ ᱥᱟᱶ ᱥᱟᱶᱛᱮ ᱚᱸᱰᱮ ᱵᱮᱵᱥᱟᱭᱤᱠ ᱥᱤᱪᱪᱷᱟ ᱫᱚᱨᱠᱟᱨ᱾ ᱟᱨ ᱪᱮᱫ ᱞᱮᱠᱟᱛᱮ ᱞᱚᱜᱚᱱ ᱛᱮ ᱞᱚᱜᱚᱱ ᱦᱚᱲ, ᱢᱟᱱᱮ ᱡᱟᱦᱟᱸ ᱞᱮᱠᱟ ᱯᱟᱲᱦᱟᱣ ᱢᱩᱪᱟᱹᱫ ᱥᱟᱶᱛᱮ ᱩᱱᱤ ᱱᱚᱠᱨᱤ ᱧᱟᱢ ᱫᱟᱲᱮᱭᱟᱜ ᱢᱟᱭ, ᱩᱱᱤᱭᱟᱜ ᱯᱟᱨᱤᱵᱟᱨᱤᱠ ᱡᱟᱦᱟᱸ ᱥᱛᱷᱤᱛᱤ ᱢᱮᱱᱟᱜᱼᱟ, ᱚᱱᱟ ᱥᱩᱫᱨᱤᱲ ᱫᱟᱲᱮᱭᱟᱜ ᱢᱟ᱾ ᱟᱨ ᱡᱚᱛᱚ ᱦᱚᱲᱟᱜ ᱜᱮ ᱱᱚᱜᱼᱚ ᱱᱚᱣᱟ, ᱢᱟᱱᱮ ᱟᱠᱚᱣᱟᱜ ᱢᱩᱞ ᱡᱟᱦᱟᱸ, ᱢᱟᱱᱮ ᱢᱟᱝ ᱠᱟᱱᱟ᱾ ᱚᱠᱚᱭ ᱦᱚᱸ ᱱᱮᱭᱟᱣ ᱠᱷᱟᱹᱯᱟᱹᱨᱤᱭᱟᱹᱣ ᱟᱨ ᱠᱤ ᱵᱟᱝᱢᱟ ᱡᱟᱹᱛᱤ ᱤᱫᱤ ᱠᱟᱛᱮᱫ ᱦᱟᱹᱱᱤ ᱫᱟᱞ ᱫᱟᱯᱟᱞ ᱟᱨ ᱜᱚᱯᱚᱡ, ᱱᱚᱣᱟ ᱫᱚ ᱚᱠᱚᱭ ᱦᱚᱸ ᱵᱟᱝ ᱠᱚ ᱠᱩᱥᱤᱭᱟᱜ ᱠᱟᱱᱟ᱾ ᱟᱨ ᱚᱱᱟ ᱫᱚ ᱚᱠᱟ ᱥᱴᱮᱴ ᱨᱮᱦᱚᱸ, ᱢᱟᱱᱮ ᱡᱟᱦᱟᱸ ᱞᱮᱠᱟ ᱧᱮᱞ ᱧᱟᱢ ᱟᱠᱟᱱᱟ, ᱚᱱᱟ ᱵᱚᱨᱛᱚᱢᱟᱱ ᱯᱚᱨᱤᱫᱨᱤᱥᱥᱚ, ᱡᱮ ᱚᱱᱟ ᱡᱟᱹᱛᱤ ᱨᱟᱡᱽᱱᱤᱛᱤ ᱠᱷᱚᱱ ᱫᱚ ᱦᱚᱲ ᱟᱹᱰᱤ ᱥᱟᱦᱟᱨᱮ ᱛᱟᱦᱮᱸ ᱥᱟᱱᱟᱭᱮᱫ ᱠᱚᱣᱟ᱾ ᱟᱨ ᱱᱤᱛᱚᱜ ᱦᱚᱲ ᱡᱚᱛᱚ ᱵᱤᱠᱟᱥ ᱨᱟᱡᱽᱱᱤᱛᱤ ᱧᱮᱞ ᱥᱟᱱᱟᱭᱮᱫ ᱠᱚᱣᱟ᱾ ᱚᱱᱟᱨᱮ ᱱᱤᱭᱟᱹ ᱫᱷᱟᱣ ᱢᱮᱱ ᱜᱟᱱᱚᱜᱼᱟ ᱡᱮ ᱢᱟᱲᱟᱝ ᱫᱷᱟᱣ ᱡᱟᱦᱟᱸ ᱞᱮᱠᱟ ᱥᱚᱢᱟᱡᱽᱵᱟᱫᱤ ᱯᱟᱨᱴᱤᱭᱟᱜ ᱱᱚᱰᱮ ᱥᱚᱨᱠᱟᱨ ᱵᱟᱝ ᱛᱟᱦᱮᱸ ᱠᱟᱱᱟ ᱤᱭᱩᱯᱤ ᱨᱮ, ᱢᱮᱱᱠᱷᱟᱱ ᱱᱤᱭᱟᱹ ᱫᱷᱟᱣ ᱢᱟᱱᱮ ᱜᱨᱟᱣᱩᱱᱰ ᱞᱮᱵᱮᱞ ᱨᱮᱱ ᱡᱟᱦᱟᱸ ᱦᱚᱲ ᱠᱚ ᱢᱮᱱᱟᱜ ᱠᱚᱣᱟ, ᱫᱷᱟᱨᱟᱛᱚᱞ ᱨᱮ ᱡᱟᱦᱟᱸᱭ ᱢᱮᱱᱟᱜ ᱠᱚᱣᱟ, ᱪᱟᱹᱥᱤ ᱠᱚ ᱡᱟᱦᱟᱸᱭ ᱢᱮᱱᱟᱜ ᱠᱚᱣᱟ, ᱨᱤᱠᱥᱟ ᱣᱟᱞᱟ ᱦᱩᱭᱩᱜ, ᱴᱮᱢᱯᱩ ᱣᱟᱞᱟ ᱦᱩᱭᱩᱜ, ᱡᱚᱛᱚ ᱦᱚᱲᱟᱜ ᱢᱚᱪᱟ ᱨᱮ ᱢᱮᱱ ᱞᱮᱠᱷᱟᱱ ᱱᱤᱭᱟᱹ ᱫᱷᱟᱣ ᱟᱠᱷᱤᱞᱮᱥ ᱭᱟᱫᱚᱵᱟᱜ ᱧᱩᱛᱩᱢ ᱢᱮᱱᱟᱜᱼᱟ᱾ ᱟᱨ ᱱᱚᱣᱟ ᱫᱚ ᱵᱤᱞᱠᱩᱞ ᱥᱟᱹᱨᱤ ᱠᱟᱛᱷᱟ ᱠᱟᱱ ᱜᱮᱭᱟ᱾ ᱱᱤᱛᱚᱜᱟᱜ ᱥᱚᱢᱚᱭ ᱨᱮ ᱡᱟᱦᱟᱸ ᱞᱮᱠᱟ ᱯᱚᱨᱤᱥᱛᱷᱤᱛᱤ ᱢᱮᱱᱟᱜᱼᱟ, ᱡᱟᱦᱟᱸ ᱞᱮᱠᱟ ᱵᱮᱨᱳᱡᱽᱜᱟᱨᱤ ᱢᱮᱱᱟᱜᱼᱟ, ᱜᱟᱹᱨᱤᱵᱤ ᱢᱮᱱᱟᱜᱼᱟ, ᱟᱨ ᱱᱤᱛᱚᱜᱟᱜ ᱥᱚᱢᱚᱭ ᱨᱮ ᱡᱩᱫᱤ ᱚᱱᱟ ᱡᱟᱹᱛᱤ ᱯᱟᱹᱨᱤᱥ ᱤᱫᱤ ᱠᱟᱛᱮ ᱱᱮᱭᱟᱣ ᱠᱷᱟᱹᱯᱟᱹᱨᱤᱭᱟᱹᱣ ᱛᱟᱦᱮᱱᱟ, ᱮᱱᱠᱷᱟᱱ ᱩᱭᱦᱟᱹᱨ ᱠᱟᱜ ᱢᱮ ᱡᱮ ᱵᱟᱨ ᱦᱚᱲ ᱠᱤᱱ ᱛᱟᱯᱟᱢ ᱠᱟᱱᱟ ᱟᱨ ᱢᱤᱫ ᱦᱚᱲ ᱫᱚ ᱚᱱᱟ ᱫᱮᱠᱷᱟᱣ ᱠᱟᱛᱮ ᱢᱤᱫᱴᱤᱡ ᱞᱟᱵᱷ ᱦᱟᱛᱟᱣ ᱥᱟᱱᱟᱭᱮ ᱠᱟᱱᱟ, ᱚᱱᱮ ᱚᱱᱠᱟᱱᱟᱜ ᱠᱟᱛᱷᱟ ᱠᱟᱱᱟ᱾ ᱚᱱᱟᱛᱮ ᱟᱨ ᱟᱠᱷᱤᱞᱮᱥ ᱭᱟᱫᱚᱵ ᱠᱩᱥᱤ ᱨᱮᱱᱟᱜ ᱢᱟᱢᱞᱟ ᱫᱚ ᱦᱚᱲ ᱠᱚᱣᱟᱜ ᱫᱚ ᱱᱚᱜᱼᱚ ᱱᱚᱣᱟ ᱠᱟᱱᱟ ᱡᱮ ᱢᱟᱲᱟᱝ ᱡᱟᱦᱟᱸ ᱟᱡ ᱵᱟᱵᱟᱭ ᱛᱟᱦᱮᱸ ᱠᱟᱱᱟ, ᱡᱟᱦᱟᱸᱭ ᱢᱩᱞᱟᱭᱚᱢ ᱥᱤᱝ ᱭᱟᱫᱚᱵ, ᱩᱱᱤᱭᱟᱜ ᱢᱟᱱᱮ ᱯᱩᱨᱟᱹ ᱥᱴᱮᱴ ᱨᱮ ᱟᱹᱰᱤ ᱵᱷᱟᱹᱜᱤ ᱜᱩᱰᱣᱤᱞ ᱛᱟᱦᱮᱸᱭᱟ᱾ ᱩᱱᱤ ᱯᱨᱚᱛᱤ ᱱᱤᱛᱚᱜ ᱦᱚᱸ ᱩᱱᱟᱹᱜ ᱛᱟᱠᱚ ᱯᱟᱹᱛᱭᱟᱹᱣ ᱢᱮᱱᱟᱜᱼᱟ ᱡᱮ ᱩᱱᱤ ᱡᱟᱦᱟᱸ ᱵᱤᱫᱷᱟᱱ ᱥᱚᱵᱷᱟ ᱠᱷᱚᱱ ᱟᱡ ᱡᱟᱦᱟᱸᱭ ᱛᱤᱸᱜᱩ ᱞᱮᱱᱟ, ᱱᱤᱛᱚᱜ ᱦᱚᱸ ᱡᱩᱫᱤ ᱩᱱᱤ ᱛᱤᱸᱜᱩᱱᱟᱭ, ᱵᱤᱱᱟ ᱯᱨᱚᱪᱟᱨ ᱛᱮ ᱩᱱᱤ ᱡᱤᱛᱠᱟᱹᱨ ᱫᱟᱲᱮᱭᱟᱜᱼᱟᱭ, ᱢᱟᱱᱮ ᱩᱱᱟᱹᱜ ᱵᱷᱟᱹᱜᱤ ᱜᱩᱰᱣᱤᱞ ᱛᱟᱭ ᱢᱮᱱᱟᱜᱼᱟ᱾ ᱟᱨ ᱢᱟᱱᱮ ᱢᱩᱞᱟᱭᱚᱢ ᱥᱤᱝ ᱟᱜ ᱪᱩᱸᱠᱤ ᱩᱱᱤ ᱦᱚᱯᱚᱱ ᱠᱟᱱᱟᱭ ᱟᱠᱷᱤᱞᱮᱥ ᱭᱟᱫᱚᱵ, ᱮᱱᱠᱷᱟᱱ ᱚᱱᱟ ᱢᱟᱱᱮ ᱡᱟᱦᱟᱸ ᱪᱤᱛᱟᱹᱨ ᱢᱮᱱᱟᱜᱼᱟ ᱢᱩᱞᱟᱭᱚᱢ ᱥᱤᱝ ᱟᱜ, ᱚᱱᱟ ᱪᱤᱛᱟᱹᱨ ᱜᱮ ᱱᱚᱣᱟ ᱟᱠᱷᱤᱞᱮᱥ ᱭᱟᱫᱚᱵ ᱴᱷᱮᱱ ᱦᱚᱲ ᱠᱚ ᱧᱮᱞ ᱧᱟᱢᱮᱜᱼᱟ᱾ ᱟᱨ ᱩᱱᱤ ᱴᱷᱮᱱ ᱚᱱᱟ ᱢᱟᱱᱮ ᱵᱤᱥᱣᱟᱥ ᱠᱚ ᱫᱮᱠᱷᱟᱣᱮᱜᱼᱟ᱾ ᱟᱨ ᱚᱱᱟ ᱤᱫᱤ ᱠᱟᱛᱮ ᱟᱹᱰᱤ ᱦᱚᱲᱟᱜ ᱨᱩᱡᱷᱟᱱ ᱫᱚ ᱱᱤᱭᱟᱹ ᱫᱷᱟᱣ ᱟᱠᱷᱤᱞᱮᱥ ᱭᱟᱫᱚᱵ ᱯᱟᱥᱴᱟ ᱦᱚᱸ ᱢᱮᱱᱟᱜᱼᱟ᱾ ᱢᱮᱱᱠᱷᱟᱱ ᱪᱩᱱᱟᱣ ᱠᱟᱱᱟ, ᱪᱩᱱᱟᱣ ᱨᱮ ᱟᱹᱰᱤ ᱜᱟᱱ ᱚᱱᱠᱟᱱ ᱠᱟᱹᱢᱤ ᱦᱚᱨᱟ ᱠᱚᱦᱚᱸ ᱦᱩᱭᱩᱜᱼᱟ, ᱡᱟᱦᱟᱸ ᱫᱚ ᱢᱮᱱ ᱜᱟᱱᱚᱜᱼᱟ ᱯᱨᱚᱡᱟᱛᱚᱱᱛᱨᱚ ᱞᱟᱹᱜᱤᱫ ᱩᱪᱤᱛ ᱵᱟᱝ ᱠᱟᱱᱟ᱾ ᱱᱚᱣᱟ ᱨᱮ ᱪᱷᱟᱞ ᱵᱟᱞ ᱫᱟᱞ ᱟᱹᱰᱤ ᱜᱟᱱ ᱚᱱᱠᱟᱱᱟᱜ ᱡᱤᱱᱤᱥ ᱠᱚ ᱢᱮᱱᱟᱜᱼᱟ, ᱡᱟᱦᱟᱸ ᱫᱚ ᱢᱮᱱ ᱜᱟᱱᱚᱜᱼᱟ ᱢᱟᱱᱮ ᱥᱚᱢᱟᱡᱽ ᱟᱨᱠᱤ ᱵᱟᱝᱢᱟ ᱱᱚᱜᱼᱚᱭ ᱡᱮ ᱡᱟᱦᱟᱸ ᱡᱟᱦᱟᱸ ᱵᱮᱵᱚᱥᱛᱷᱟ ᱠᱟᱱᱟ ᱥᱚᱢᱟᱡᱽ, ᱱᱚᱣᱟ ᱯᱨᱚᱡᱟᱛᱟᱱᱛᱨᱤᱠ ᱵᱮᱵᱚᱥᱛᱷᱟ, ᱚᱱᱟ ᱠᱚ ᱢᱤᱫ ᱥᱟᱦᱟ ᱢᱟᱱᱮ ᱪᱮᱫ ᱞᱮᱠᱟ ᱪᱚ ᱢᱟᱱᱮ ᱵᱟᱹᱲᱤᱡ ᱰᱟᱦᱟᱨ ᱥᱮᱫ ᱪᱟᱞᱟᱣ ᱜᱚᱫᱚᱜᱼᱟ᱾ ᱟᱫᱚ ᱚᱱᱟ ᱰᱟᱦᱟᱨ ᱠᱚ ᱢᱟᱱᱮ ᱟᱞᱚ ᱦᱤᱡᱩᱜ ᱢᱟ, ᱟᱨ ᱚᱱᱟ ᱠᱚ ᱪᱮᱫ ᱞᱮᱠᱟᱨᱮ ᱴᱮᱠᱟᱣ ᱫᱟᱨᱟᱢᱚᱜᱼᱟ, ᱢᱟᱱᱮ ᱚᱱᱠᱟᱱᱟᱜ ᱦᱚᱲ ᱵᱮᱵᱚᱥᱛᱷᱟ ᱠᱚ ᱧᱟᱢ ᱠᱟᱱᱟ᱾ ᱟᱨ ᱚᱱᱟ ᱵᱮᱵᱚᱥᱛᱷᱟ ᱧᱮᱞ ᱞᱟᱹᱜᱤᱫ ᱛᱮᱜᱮ ᱦᱚᱲ ᱟᱠᱷᱤᱞᱮᱥ ᱭᱟᱫᱚᱵ ᱱᱤᱭᱟᱹ ᱫᱷᱟᱣ ᱧᱮᱞ ᱥᱟᱱᱟᱭᱮᱫ ᱠᱚᱣᱟ᱾ ᱢᱮᱱᱠᱷᱟᱱ ᱪᱩᱱᱟᱣ ᱠᱟᱱᱟ, ᱪᱩᱱᱟᱣ ᱨᱮ ᱟᱹᱰᱤ ᱡᱟᱹᱥᱛᱤ ᱢᱟᱲᱟᱝ ᱨᱮ ᱯᱟᱹᱦᱤᱞ ᱨᱮ ᱡᱟᱦᱟᱱᱟᱜ ᱨᱚᱲ ᱠᱚ ᱟᱹᱰᱤ ᱫᱤᱠᱠᱟᱛ ᱜᱮᱭᱟ᱾ ᱪᱮᱫ ᱞᱮᱠᱟᱨᱮ ᱮᱠ ᱮᱠ ᱢᱤᱱᱤᱴ ᱟᱹᱰᱤ ᱠᱤᱢᱛᱤ ᱛᱟᱦᱮᱱᱟ, ᱛᱤᱱᱨᱮ ᱦᱚᱲᱮ ᱥᱟᱛᱛᱟ ᱛᱟᱭ ᱯᱟᱞᱴᱤᱜᱼᱟ, ᱚᱱᱟ ᱢᱮᱱ ᱟᱹᱰᱤ ᱢᱩᱥᱠᱤᱞ ᱜᱮᱭᱟ᱾ ᱟᱫᱚ ᱛᱮᱦᱮᱧ ᱡᱚᱱᱛᱟ ᱡᱚᱱᱟᱨᱫᱷᱚᱱ ᱠᱚᱣᱟᱜ ᱛᱤ ᱨᱮ ᱡᱚᱛᱚᱣᱟᱜ ᱢᱮᱱᱟᱜᱼᱟ᱾ ᱩᱱᱠᱩ ᱚᱠᱚᱭ ᱪᱮᱫ ᱞᱮᱠᱟ ᱵᱷᱳᱴ ᱠᱚ ᱮᱢ ᱟᱠᱟᱣᱫᱮᱭᱟ, ᱡᱚᱛᱚ EVM machine ᱨᱮ ᱵᱚᱱᱫ ᱟᱠᱟᱱᱟ᱾ ᱟᱨ ᱠᱤᱪᱷᱩ ᱜᱷᱟᱹᱲᱤ ᱠᱷᱟᱱ ᱜᱮ ᱚᱱᱟ ᱵᱟᱹᱭ ᱵᱟᱹᱭᱛᱮ, ᱵᱟᱹᱭ ᱵᱟᱹᱭᱛᱮ ᱚᱰᱚᱠ ᱡᱟᱣᱨᱟᱜ ᱠᱟᱱᱟ ᱟᱨ ᱡᱚᱛᱚ ᱴᱷᱮᱱ ᱥᱚᱫᱚᱨᱚᱜᱼᱟ᱾ ᱩᱱ ᱠᱷᱟᱱ ᱜᱮ ᱵᱟᱰᱟᱭᱚᱜᱼᱟ ᱪᱮ ᱱᱚᱣᱟ ᱤᱭᱩᱯᱤ ᱯᱚᱱᱚᱛ ᱨᱮ ᱚᱠᱚᱭ ᱡᱤᱛᱠᱟᱹᱨᱚᱜ ᱠᱟᱱᱟ᱾ ᱟᱨ ᱟᱹᱰᱤ ᱜᱟᱱ ᱯᱚᱱᱚᱛ ᱨᱮ ᱦᱚᱲ ᱠᱚᱣᱟᱜ, ᱢᱟᱱᱮ, ᱱᱤᱛᱚᱜ ᱵᱤᱥᱣᱟᱥ ᱢᱮᱱᱟᱜᱼᱟ ᱡᱮ ᱱᱤᱭᱟᱹ ᱫᱷᱟᱣ ᱩᱱᱤ ᱜᱮ ᱡᱤᱛᱠᱟᱹᱨ ᱫᱟᱲᱮᱭᱟᱜᱼᱟᱭ᱾ ᱟᱪᱪᱷᱟ ᱜᱚᱝᱠᱮ, ᱛᱟᱦᱚᱞᱮ ᱢᱩᱪᱟᱹᱫ ᱢᱤᱫᱴᱮᱱ ᱠᱩᱠᱞᱤᱧ ᱟᱢ ᱴᱷᱮᱱ ᱫᱚᱦᱚᱭᱟ, ᱡᱮ ᱠᱤ 2017 ᱨᱮ ᱡᱟᱦᱟᱸ ᱧᱮᱞ ᱧᱟᱢ ᱛᱟᱦᱮᱱᱟ ᱡᱮ ᱠᱤ ᱱᱤᱛ 403 ᱜᱚᱴᱟᱝ ᱥᱤᱴ ᱨᱮ ᱡᱟᱦᱟᱸ ᱫᱚ ᱵᱤᱡᱮᱯᱤ 312 ᱜᱚᱴᱟᱝ ᱥᱤᱴ ᱧᱟᱢ ᱠᱟᱛᱮ ᱡᱤᱛᱠᱟᱹᱨ ᱞᱮᱱ ᱛᱟᱦᱮᱱᱟ, ᱢᱮᱱᱠᱷᱟᱱ ᱱᱤᱛ ᱪᱮᱫ ᱞᱮᱠᱟ ᱵᱩᱡᱷᱟᱹᱜ ᱠᱟᱱᱟ ᱡᱮ ᱠᱤ ᱥᱚᱢᱟᱡᱽᱵᱟᱫᱤ ᱯᱟᱨᱴᱤ ᱛᱤᱱᱟᱹᱜ ᱜᱟᱱ ᱥᱤᱴ ᱧᱟᱢ ᱠᱟᱛᱮ ᱡᱤᱛᱠᱟᱹᱨᱚᱜ ᱨᱮᱱᱟᱜ ᱟᱭᱩᱢᱟᱹᱱ ᱢᱮᱱᱟᱜ ᱟᱠᱟᱫᱟ? ᱥᱚᱨᱠᱟᱨ ᱵᱮᱱᱟᱣ ᱨᱮᱱᱟᱜ ᱡᱟᱦᱟᱸ ᱟᱸᱠᱲᱟ ᱠᱟᱱᱟ, ᱡᱟᱦᱟᱸ ᱞᱮᱠᱟ 403, ᱢᱟᱱᱮ ᱵᱚᱦᱩᱢᱚᱛ ᱵᱮᱱᱟᱣ ᱞᱟᱹᱜᱤᱫ ᱚᱸᱰᱮ 202 ᱥᱤᱴ ᱫᱚ ᱫᱚᱨᱠᱟᱨ᱾ ᱟᱨ ᱱᱤᱛᱚᱜ ᱫᱷᱟᱹᱨᱤᱡ ᱡᱟᱦᱟᱸ ᱧᱮᱞᱚᱜ ᱠᱟᱱᱟ ᱟᱸᱠᱲᱟ, ᱡᱮ ᱵᱤᱡᱮᱯᱤ ᱠᱤᱪᱷᱩ ᱠᱤᱪᱷᱩ ᱜᱟᱱ ᱥᱤᱴ ᱨᱮ ᱟᱹᱰᱤ ᱡᱟᱹᱥᱛᱤ ᱧᱮᱞᱚᱜ ᱠᱟᱱᱟᱭ, ᱩᱱᱤ 200 ᱠᱮ ᱠᱟᱨᱤᱵ ᱟᱜᱮ ᱧᱮᱞᱚᱜ ᱠᱟᱱᱟᱭ, ᱚᱱᱠᱟᱜᱮ ᱱᱩᱭ 150 ᱠᱮ ᱠᱟᱨᱤᱵ ᱨᱮ ᱢᱮᱱᱟᱭᱟ ᱱᱤᱛᱚᱜ ᱚᱠᱷᱤᱞᱮᱥ ᱭᱟᱫᱚᱵ᱾ ᱢᱮᱱᱠᱷᱟᱱ ᱚᱱᱟ ᱫᱚ 12 ᱵᱟᱡᱮ ᱟᱥᱯᱟᱥ ᱜᱮ ᱚᱱᱟ ᱫᱚ ᱵᱟᱰᱟᱭᱚᱜᱼᱟ ᱡᱮ ᱚᱠᱚᱭ, ᱢᱟᱱᱮ, ᱚᱸᱰᱮ ᱠᱤᱱ ᱵᱟᱲᱦᱟᱛᱚᱜ ᱠᱟᱱᱟ, ᱢᱟᱱᱮ 202 ᱯᱟᱥᱴᱟ ᱡᱟᱦᱟᱸᱭ ᱱᱟᱦᱟᱜ ᱡᱟᱹᱥᱛᱤ ᱥᱤᱴ, ᱢᱟᱱᱮ, ᱵᱟᱲᱦᱟᱛ ᱨᱮ ᱛᱟᱦᱮᱱᱟᱭ, ᱢᱟᱱᱮ 200 ᱯᱞᱟᱥᱚᱜ ᱟᱭ ᱦᱟᱱᱛᱮ, ᱩᱱᱤᱭᱟᱜ ᱜᱮ ᱱᱟᱦᱟᱜ ᱥᱚᱨᱠᱟᱨ ᱵᱮᱱᱟᱜᱼᱟ᱾ ᱟᱨ ᱩᱱᱤ ᱜᱮ ᱡᱚᱱᱛᱟ ᱡᱚᱱᱟᱨᱫᱚᱱ ᱠᱚ ᱥᱣᱟᱜᱚᱛᱮᱭᱟ᱾ ᱟᱨ ᱱᱤᱛᱚᱜ ᱥᱟᱱᱟᱢ ᱦᱚᱲ ᱠᱚᱣᱟᱜ ᱱᱚᱣᱟ ᱪᱮᱛᱟᱱ ᱨᱮᱜᱮ ᱱᱚᱡᱚᱨ ᱢᱮᱱᱟᱜ ᱟᱠᱟᱫᱟ ᱡᱮ ᱠᱤ ᱱᱤᱛ ᱥᱚᱵᱮ ᱢᱟ ᱮᱛᱚᱦᱚᱵ ᱠᱟᱱᱟ, ᱡᱮ ᱠᱤ 8 ᱵᱟᱡᱮ ᱠᱷᱚᱱ ᱡᱮ ᱠᱤ ᱵᱷᱳᱴᱤᱝ, ᱱᱤᱛ ᱦᱚᱸ ᱚᱠᱛᱚ ᱵᱟᱝ ᱥᱮᱴᱮᱨ ᱠᱟᱱᱟ ᱡᱮ ᱠᱤ ᱱᱤᱛᱚᱜ ᱛᱤᱱᱟᱹᱜ ᱜᱟᱱ ᱵᱷᱳᱴ ᱧᱟᱢ ᱠᱟᱛᱮ ᱚᱠᱟ ᱨᱟᱡᱽᱟᱹᱨᱤ ᱫᱚᱞᱮ ᱡᱤᱛᱠᱟᱹᱨ ᱫᱟᱲᱮᱭᱟᱜᱼᱟ᱾ ᱢᱮᱱᱠᱷᱟᱱ ᱱᱚᱣᱟ ᱤᱫᱤ ᱠᱟᱛᱮ ᱥᱟᱢᱩᱭᱮᱞ ᱜᱚᱢᱠᱮ ᱴᱷᱮᱱᱤᱧ ᱠᱩᱠᱞᱤᱧ ᱫᱚᱦᱚᱭᱟ ᱡᱮ ᱠᱤ 2017 ᱨᱮᱱᱟᱜ ᱡᱟᱦᱟᱸ ᱚᱨᱡᱚ ᱩᱰᱩᱠ ᱞᱮᱱᱟ, ᱚᱱᱟᱨᱮ ᱧᱮᱞ ᱧᱟᱢ ᱞᱮᱱ ᱛᱟᱦᱮᱱᱟ ᱡᱮ ᱠᱤ ᱵᱤᱡᱮᱯᱤ 312 ᱜᱚᱴᱟᱝ ᱥᱤᱴ ᱟᱛᱮ ᱡᱤᱛᱠᱟᱹᱨ ᱞᱮᱱ ᱛᱟᱦᱮᱱᱟ 400 ᱜᱚᱴᱟᱝ ᱥᱤᱴ ᱠᱚ ᱢᱩᱫᱽᱨᱮ᱾ ᱢᱮᱱᱠᱷᱟᱱ ᱱᱤᱛ ᱪᱮᱫ ᱢᱚᱱᱮ ᱦᱩᱭᱩᱜ ᱠᱟᱱᱟ ᱡᱮ ᱠᱤ ᱵᱤᱡᱮᱯᱤ ᱥᱮ ᱥᱚᱢᱟᱡᱽᱵᱟᱫᱤ ᱯᱟᱨᱴᱤ ᱡᱩᱫᱤ ᱡᱤᱛᱠᱟᱹᱨ ᱞᱮᱱᱠᱷᱟᱱ ᱠᱚ ᱛᱤᱱᱟᱹᱜ ᱜᱟᱱ ᱥᱤᱴ ᱨᱮ ᱡᱤᱛᱠᱟᱹᱨ ᱫᱟᱲᱮᱭᱟᱜᱼᱟ ᱠᱚ? ᱱᱤᱛᱚᱜ ᱚᱠᱟᱴᱟᱜ ᱴᱨᱮᱱᱰ ᱧᱮᱞᱚᱜ ᱠᱟᱱᱟ, ᱚᱱᱟ ᱦᱤᱥᱟᱹᱵ ᱛᱮᱫᱚ ᱢᱟᱱᱮ ᱡᱟᱦᱟᱸᱭ ᱜᱮ ᱡᱤᱛᱟᱹᱣ, ᱟᱹᱰᱤ ᱠᱟᱴᱮ ᱠᱟ ᱴᱟᱠᱠᱟᱨ ᱜᱮ ᱛᱟᱦᱮᱱᱟ, ᱢᱟᱱᱮ ᱟᱹᱰᱤ ᱥᱤᱴ ᱨᱮᱱᱟᱜ ᱰᱤᱯᱷᱟᱨᱮᱱᱥ ᱫᱚ ᱵᱟᱝ ᱛᱟᱦᱮᱱᱟ᱾ ᱢᱟᱱᱮ ᱞᱟᱦᱟ ᱫᱷᱟᱣ ᱚᱠᱟᱴᱟᱜ ᱛᱟᱦᱮᱸ ᱠᱟᱱᱟ, ᱢᱟᱱᱮ ᱟᱹᱰᱤ ᱟᱭᱢᱟ ᱰᱤᱯᱷᱟᱨᱮᱱᱥ ᱛᱟᱦᱮᱸ ᱠᱟᱱᱟ, ᱱᱤᱛᱚᱜ ᱫᱚ ᱚᱱᱠᱟ ᱫᱚ ᱵᱟᱝ ᱦᱩᱭᱩᱜᱼᱟ᱾ ᱟᱨ ᱩᱛᱛᱚᱨ ᱯᱨᱚᱫᱮᱥ ᱠᱷᱮᱛᱨᱮ ᱨᱮᱫᱚ, ᱡᱮᱢᱚᱱ ᱚᱱᱱᱟᱱᱱᱚ ᱠᱷᱮᱛᱨᱮ, ᱡᱮᱢᱚᱱ ᱯᱟᱧᱡᱟᱵᱽ ᱥᱮ ᱚᱱᱱᱟᱱᱱᱚ ᱮᱴᱟᱜ ᱥᱴᱮᱴ ᱠᱚᱨᱮ ᱚᱠᱟ ᱠᱚᱨᱮ ᱢᱮᱱᱟᱜᱼᱟ, ᱚᱱᱟ ᱠᱚᱨᱮ ᱫᱚ ᱡᱩᱫᱤ ᱱᱚᱝᱠᱟ ᱰᱤᱯᱷᱟᱨᱮᱱᱥ ᱛᱟᱦᱮᱱ ᱨᱮᱦᱚᱸ, ᱠᱤᱱᱛᱩ ᱤᱭᱩᱯᱤ ᱨᱮᱫᱚ ᱚᱱᱠᱟ ᱫᱚ ᱵᱟᱝ ᱧᱮᱞ ᱠᱟᱱᱟ᱾ ᱟᱨ ᱚᱱᱟ ᱥᱚᱸᱜᱮ ᱛᱮ ᱟᱨ ᱢᱤᱫᱴᱟᱝ ᱡᱤᱱᱤᱥ ᱟᱵᱚ ᱵᱩᱡᱷᱟᱹᱣ ᱨᱮᱱᱟᱜ ᱵᱮᱯᱟᱨ ᱢᱮᱱᱟᱜᱼᱟ᱾ ᱱᱚᱣᱟ ᱫᱚ ᱦᱩᱭᱩᱜ ᱠᱟᱱᱟ, ᱡᱮᱢᱚᱱ ᱞᱟᱦᱟᱛᱮ ᱢᱟᱱᱮ ᱢᱤᱫ ᱛᱚᱨᱯᱷᱟ ᱜᱮ ᱵᱤᱡᱮᱯᱤ ᱡᱤᱛᱠᱟᱹᱨ ᱞᱮᱱᱟ ᱢᱚᱴᱟᱢᱩᱴᱤ ᱡᱟ ᱞᱳᱠᱥᱚᱵᱷᱟ ᱨᱮᱦᱚᱸ ᱥᱮ ᱵᱤᱫᱷᱟᱱ ᱥᱚᱵᱷᱟ ᱠᱚᱦᱚᱸ ᱢᱟᱲᱟᱝ ᱢᱟᱹᱪᱷᱤ ᱠᱤᱪᱷᱩ ᱠᱤᱪᱷᱩ ᱠᱷᱮᱛᱨᱮ ᱨᱮ ᱟᱨᱠᱤ ᱢᱤᱫ ᱛᱚᱨᱯᱷᱟ ᱪᱮᱫ ᱞᱮᱠᱟ ᱡᱤᱛᱟᱹᱣ ᱞᱮᱱᱟ, ᱱᱤᱛᱚᱜ ᱫᱚ ᱠᱤᱱᱛᱩ ᱵᱤᱨᱳᱫᱷᱤ ᱟᱹᱰᱤ ᱥᱴᱨᱚᱝᱞᱤ ᱠᱚ ᱛᱤᱸᱜᱩ ᱫᱟᱨᱟᱢᱚᱜ ᱠᱟᱱᱟ᱾ ᱥᱮ ᱚᱱᱟ ᱟᱨᱠᱤ ᱱᱚᱣᱟ ᱵᱷᱳᱴ ᱨᱮᱱᱟᱜ ᱯᱷᱚᱞᱟᱯᱷᱚᱞ ᱛᱮᱜᱮ ᱵᱩᱡᱷᱟᱹᱜ ᱠᱟᱱᱟ ᱜᱚᱴᱟ ᱫᱤᱥᱚᱢ ᱨᱮᱱᱟᱜ ᱪᱤᱛᱟᱹᱨ ᱡᱮᱴᱟ ᱧᱮᱞᱚᱜ ᱠᱟᱱᱟ᱾ ᱮᱠᱫᱚᱢ ᱥᱟᱹᱨᱤ ᱜᱮ, ᱡᱮ ᱠᱤ ᱱᱤᱛᱚᱜ ᱡᱟᱦᱟᱸ ᱧᱮᱞ ᱧᱟᱢᱚᱜ ᱠᱟᱱᱟ ᱨᱟᱡᱽᱟᱹᱨᱤ ᱫᱚᱞ ᱠᱚ ᱢᱩᱫᱽᱨᱮ, ᱡᱮ ᱠᱤ ᱢᱟᱱᱮ ᱚᱱᱟ ᱤᱭᱩᱯᱤ ᱨᱮ ᱡᱟᱹᱥᱛᱤ ᱠᱟᱭᱛᱮ ᱵᱤᱡᱮᱯᱤ ᱟᱨ ᱥᱚᱢᱟᱡᱽᱵᱟᱫᱤ ᱯᱟᱨᱴᱤ ᱪᱮᱛᱟᱱ ᱨᱮᱜᱮ ᱡᱟᱹᱥᱛᱤ ᱱᱚᱡᱚᱨ ᱦᱚᱸ ᱢᱮᱱᱟᱜ ᱠᱟᱫᱟ, ᱥᱟᱶᱛᱮ ᱦᱚᱲ ᱠᱚᱣᱟᱜ ᱡᱟᱦᱟᱸ ᱦᱮᱞᱢᱮᱞ ᱧᱮᱞ ᱧᱟᱢᱚᱜ ᱠᱟᱱᱟ, ᱡᱮ ᱠᱤ ᱵᱟᱱᱟᱨ ᱯᱟᱨᱴᱤ ᱪᱮᱛᱟᱱ ᱨᱮᱜᱮ ᱡᱟᱹᱥᱛᱤ ᱢᱮᱱᱟᱜ ᱠᱟᱫᱟ, ᱡᱟᱦᱟᱸ ᱫᱚ ᱱᱤᱛ, ᱡᱟᱦᱟᱸ ᱫᱚ 2017 ᱨᱮ ᱧᱮᱞ ᱧᱟᱢ ᱞᱮᱱᱟ ᱡᱮ ᱠᱤ ᱵᱤᱡᱮᱯᱤ ᱡᱚᱛᱚ ᱠᱷᱚᱱ ᱰᱷᱮᱨ ᱥᱤᱴᱥ ᱨᱮ ᱦᱟᱢᱮᱴ ᱠᱟᱛᱮ ᱡᱤᱛᱠᱟᱹᱨ ᱞᱮᱱ ᱛᱟᱦᱮᱱᱟ, ᱢᱮᱱᱠᱷᱟᱱ ᱱᱤᱛ ᱡᱟᱦᱟᱸ ᱚᱨᱡᱚ ᱧᱮᱞ ᱧᱟᱢᱚᱜᱼᱟ, ᱥᱮ ᱯᱟᱞᱮᱱ ᱦᱩᱭ ᱫᱟᱲᱮᱭᱟᱜᱼᱟ ᱡᱮ ᱠᱤ ᱮᱠᱫᱚᱢ ᱵᱟᱨᱟᱵᱟᱨᱤ ᱜᱮᱠᱤᱱ ᱛᱟᱦᱮᱸ ᱫᱟᱲᱮᱭᱟᱜᱼᱟ᱾ ᱢᱮᱱᱠᱷᱟᱱ ᱱᱤᱛ ᱱᱚᱣᱟ ᱦᱚᱸ ᱠᱩᱠᱞᱤ ᱨᱟᱠᱟᱵᱚᱜ ᱠᱟᱱᱟ, ᱥᱟᱢᱩᱭᱮᱞ ᱜᱚᱢᱠᱮ, ᱟᱢ ᱴᱷᱮᱱ ᱜᱮ ᱱᱚᱣᱟᱧ ᱫᱚᱦᱚᱭᱟ ᱡᱮ ᱠᱤ ᱡᱩᱫᱤ ᱥᱚᱢᱟᱡᱽᱵᱟᱫᱤ ᱯᱟᱨᱴᱤ ᱡᱤᱛᱠᱟᱹᱨ ᱞᱮᱱᱠᱷᱟᱱ, ᱛᱟᱦᱚᱞᱮ ᱞᱳᱠᱥᱚᱵᱷᱟ ᱨᱮ ᱛᱤᱱᱟᱹᱜ ᱜᱟᱱ ᱱᱚᱣᱟ ᱨᱮᱱᱟᱜ ᱮᱥᱮᱨ ᱦᱩᱭ ᱫᱟᱲᱮᱭᱟᱜᱼᱟ? ᱪᱮᱫᱟᱜ ᱥᱮ ᱱᱚᱣᱟ 2024 ᱨᱮᱜᱮ ᱢᱮᱱᱟᱜ ᱟᱠᱟᱫᱟ᱾ ᱟᱨ ᱥᱟᱶᱛᱮ ᱱᱚᱣᱟ ᱦᱚᱸ ᱦᱩᱭᱩᱜ ᱠᱟᱱᱟ ᱡᱮ ᱠᱤ ᱥᱚᱢᱟᱡᱽᱵᱟᱫᱤ ᱯᱟᱨᱴᱤ ᱜᱚᱲᱚ ᱮᱢ ᱞᱟᱹᱜᱤᱫ ᱛᱮ ᱳᱭᱮᱥᱴ ᱵᱮᱝᱜᱚᱞ ᱨᱮᱱ ᱥᱤᱮᱢ ᱢᱚᱢᱚᱛᱟ ᱵᱮᱱᱟᱨᱡᱤ ᱦᱚᱸᱠᱤᱱ ᱥᱮᱱ ᱞᱮᱱ ᱛᱟᱦᱮᱱᱟ᱾ ᱛᱚ ᱯᱟᱞᱮᱱ ᱱᱚᱣᱟ ᱤᱫᱤ ᱠᱟᱛᱮ ᱜᱮ ᱵᱟᱱᱟ ᱦᱚᱲᱟᱜ ᱡᱟᱦᱟᱸ ᱱᱤᱛᱚᱜ ᱥᱟᱯᱳᱨᱴ ᱡᱟᱦᱟᱸ ᱧᱮᱞ ᱧᱟᱢ ᱮᱱᱟ, ᱚᱱᱟ ᱥᱟᱯᱳᱨᱴ ᱠᱷᱟᱹᱛᱤᱨ ᱛᱮᱦᱚᱸ ᱦᱚᱲ ᱠᱚ ᱥᱚᱢᱟᱡᱽᱵᱟᱫᱤ ᱯᱟᱨᱴᱤ ᱜᱮᱠᱚ ᱡᱟᱹᱥᱛᱤ ᱠᱚ ᱥᱟᱯᱳᱨᱴ ᱟᱭ ᱠᱟᱱᱟ᱾ ᱦᱮᱸ, ᱚᱵᱚᱥᱥᱳᱭ᱾ ᱮᱠᱪᱩᱭᱮᱞᱤ ᱡᱮᱴᱟ ᱟᱵᱚ ᱵᱚᱱ ᱧᱮᱞᱟ, ᱳᱭᱮᱥᱴ ᱵᱮᱝᱜᱚᱞ ᱨᱮ ᱡᱮᱨᱚᱠᱚᱢ ᱢᱟᱭᱱᱚᱨᱤᱴᱤᱥ ᱵᱷᱳᱴ ᱠᱚ ᱪᱮᱫ ᱞᱮᱠᱟ ᱢᱤᱫ ᱛᱚᱨᱯᱷᱟ ᱜᱮ ᱢᱚᱴᱟᱢᱩᱴᱤ ᱴᱤᱮᱢᱥᱤ ᱜᱮ ᱛᱟᱦᱮᱱᱟ, ᱚᱱᱠᱟ ᱜᱮ ᱟᱨ ᱡᱮᱢᱚᱱ ᱟᱹᱫᱤᱵᱟᱹᱥᱤ ᱵᱷᱳᱴ ᱠᱚᱦᱚᱸ ᱳᱭᱮᱥᱴ ᱵᱮᱝᱜᱚᱞ ᱨᱮᱦᱚᱸ ᱱᱚᱝᱠᱟ ᱢᱤᱫ ᱛᱚᱨᱯᱷᱟ ᱜᱮ ᱴᱤᱮᱢᱥᱤ ᱥᱮᱫ ᱛᱟᱦᱮᱱᱟ᱾ ᱡᱚᱠᱷᱚᱱ ᱢᱚᱢᱚᱛᱟ ᱵᱮᱱᱟᱨᱡᱤ ᱦᱟᱸᱰᱮ ᱤᱭᱩᱯᱤ ᱪᱟᱞᱟᱣ ᱠᱟᱱᱟ, ᱱᱤᱛᱚᱜ ᱫᱚ ᱢᱚᱢᱚᱛᱟ ᱵᱮᱱᱟᱨᱡᱤ ᱫᱚ ᱱᱮᱥᱱᱟᱞ ᱞᱤᱰᱟᱨ ᱞᱮᱠᱟ ᱛᱮᱜᱮ ᱨᱟᱠᱟᱵ ᱟᱠᱟᱱᱟ᱾ ᱚᱱᱟ ᱥᱚᱸᱜᱮ ᱥᱚᱸᱜᱮ ᱫᱚ ᱢᱚᱦᱤᱞᱟ ᱞᱤᱰᱟᱨ ᱱᱤᱛᱚᱜ ᱵᱷᱟᱨᱚᱛ ᱨᱮ ᱧᱮᱞ ᱞᱮᱠᱷᱟᱡ ᱢᱚᱦᱤᱞᱟ ᱞᱤᱰᱟᱨ ᱫᱚ ᱢᱚᱢᱚᱛᱟ ᱵᱮᱱᱟᱨᱡᱤ ᱜᱮ ᱢᱤᱫᱴᱟᱝ ᱞᱤᱰᱟᱨ ᱠᱟᱱᱟᱭ᱾ ᱟᱨ ᱛᱤᱦᱤᱧ ᱩᱱᱤ ᱪᱟᱞᱟᱣ ᱠᱟᱛᱮ ᱤᱭᱩᱯᱤ ᱠᱚᱨᱮ ᱦᱚᱸ ᱚᱱᱮᱠᱴᱟ ᱢᱟᱭᱱᱚᱨᱤᱴᱤ ᱵᱚᱞᱚᱭ ᱠᱚ ᱚᱠᱟ ᱠᱚ ᱢᱮᱱᱟᱜᱼᱟ, ᱪᱷᱮᱛᱨᱚ ᱠᱚ ᱚᱠᱟ ᱠᱚᱨᱮ ᱢᱮᱱᱟᱜᱼᱟ, ᱴᱨᱟᱭᱵᱟᱞ ᱵᱮᱞᱴ ᱠᱚ ᱚᱠᱟ ᱠᱚᱨᱮ ᱢᱮᱱᱟᱜᱼᱟ, ᱚᱱᱛᱮ ᱠᱷᱚᱡ ᱦᱚᱸ ᱠᱤᱪᱷᱩ ᱵᱷᱳᱴ ᱟᱠᱷᱤᱞᱮᱥ ᱥᱮᱫ ᱥᱟᱯᱳᱨᱴ ᱦᱮᱡ ᱟᱠᱟᱱᱟ, ᱚᱱᱠᱟ ᱤᱧᱟᱹᱜ ᱢᱮᱱ ᱡᱚᱝᱟᱜ ᱠᱟᱱᱟ᱾ ᱟᱨ ᱚᱱᱟ ᱥᱚᱸᱜᱮ ᱥᱚᱸᱜᱮ ᱛᱮ ᱚᱠᱟ ᱴᱷᱮᱱ ᱠᱩᱞᱤ ᱞᱮᱫᱤᱧ ᱡᱮ ᱢᱟᱱᱮ ᱞᱳᱠᱥᱚᱵᱷᱟ ᱨᱮᱱᱟᱜ ᱚᱠᱟᱴᱟᱜ ᱮᱯᱷᱮᱠᱴ ᱯᱟᱲᱟᱣ ᱫᱟᱲᱮᱭᱟᱜᱼᱟ ᱱᱚᱣᱟ ᱨᱮ, ᱛᱚ ᱮᱠᱪᱩᱭᱟᱞᱤ ᱟᱵᱚ ᱫᱤᱥᱚᱢ ᱨᱮᱫᱚ ᱢᱟᱱᱮ ᱠᱤᱪᱷᱩ ᱵᱷᱳᱴ ᱯᱟᱨᱴᱤ ᱴᱷᱮᱡ ᱛᱟᱦᱮᱱᱟ, ᱠᱤᱪᱷᱩ ᱫᱚ ᱠᱤᱱᱛᱩ ᱯᱷᱞᱳᱴᱤᱝ ᱵᱷᱳᱴ ᱛᱟᱦᱮᱱᱟ᱾ ᱩᱱᱠᱩ ᱫᱚᱠᱚ ᱧᱮᱞᱟ ᱚᱠᱟ ᱥᱮᱫ ᱦᱟᱣᱟ ᱪᱟᱞᱟᱜᱼᱟ, ᱚᱱᱛᱮ ᱜᱮ ᱩᱱᱠᱩ ᱫᱚ ᱵᱷᱳᱴ ᱠᱚ ᱮᱢᱟ᱾ ᱛᱤᱦᱤᱧ ᱡᱩᱫᱤ ᱱᱚᱰᱮ ᱮᱥᱯᱤ ᱡᱤᱛᱟᱹᱣ ᱫᱟᱲᱮᱭᱟᱜ ᱠᱷᱟᱡ, ᱥᱮ ᱵᱟᱭ ᱡᱤᱛᱟᱹᱜ ᱨᱮᱦᱚᱸ ᱢᱟᱱᱮ ᱢᱮᱠᱥᱤᱢᱟᱢ ᱥᱤᱴ ᱮ ᱟᱹᱜᱩ ᱞᱮᱠᱷᱟᱡ, ᱚᱠᱟᱴᱟᱜ ᱯᱷᱞᱳᱴᱤᱝ ᱵᱷᱳᱴ ᱠᱚ ᱢᱮᱱᱟ, ᱩᱱᱠᱩ ᱠᱤᱱᱛᱩ ᱚᱠᱚᱭᱴᱟᱜ ᱟᱨᱠᱤ ᱵᱟᱫᱽᱫᱷᱚ ᱦᱚᱭᱮ ᱵᱤᱡᱮᱯᱤ ᱵᱷᱳᱴ ᱮᱢᱟ ᱠᱚ ᱦᱩᱭᱩᱜ ᱠᱟᱱ ᱛᱟᱠᱚᱣᱟ, ᱡᱟᱛᱮ ᱵᱷᱳᱴ ᱵᱟᱝ ᱵᱟᱹᱲᱤᱡᱚᱜ ᱛᱤᱧ, ᱵᱤᱡᱮᱯᱤ ᱜᱮ ᱮᱢᱟ ᱠᱚ ᱦᱩᱭᱩᱜ ᱛᱤᱧᱟᱹ ᱵᱷᱳᱴ, ᱚᱱᱠᱟᱱ ᱚᱠᱟᱴᱟᱜ ᱥᱤᱪᱩᱭᱮᱥᱚᱱ ᱠᱚ ᱢᱮᱱᱟᱜᱼᱟ, ᱩᱱᱠᱩ ᱱᱤᱛᱚᱜ ᱟᱠᱚᱛᱮ ᱠᱮᱱᱰᱤᱰᱮᱴ ᱥᱤᱞᱮᱠᱴ ᱨᱮᱱᱟᱜ ᱥᱮ ᱯᱟᱨᱴᱤ ᱥᱤᱞᱮᱠᱴ ᱨᱮᱱᱟᱜ ᱢᱤᱫᱴᱟᱝ ᱫᱟᱣ ᱠᱚ ᱧᱟᱢᱟ᱾ ᱛᱚ ᱚᱱᱟ ᱛᱮᱜᱮ ᱱᱚᱣᱟ ᱨᱮᱱᱟᱜ ᱮᱯᱷᱮᱠᱴ ᱫᱚ ᱢᱟᱱᱮ ᱟᱹᱰᱤ ᱞᱟᱹᱴᱩ ᱜᱮᱭᱟ᱾ ᱢᱟᱱᱮ ᱡᱟᱦᱟᱸᱭ ᱵᱟᱠᱚ ᱢᱮᱱᱟ ᱡᱮ ᱫᱤᱞᱞᱤ ᱢᱚᱥᱱᱚᱫ ᱫᱩᱲᱩᱵᱚᱜ ᱠᱷᱟᱡ ᱫᱚ ᱠᱟᱛᱷᱟ ᱤᱭᱩᱯᱤ ᱨᱮᱱᱟᱜ ᱜᱟᱹᱞᱤ ᱛᱮᱜᱮ ᱪᱟᱞᱟᱜ ᱦᱩᱭᱩᱜᱼᱟ᱾ ᱛᱚ ᱱᱚᱜᱼᱚ ᱱᱚᱝᱠᱟᱱ ᱵᱤᱥᱚᱭ ᱠᱟᱱᱟ᱾ ᱚᱱᱟᱛᱮ ᱤᱭᱩᱯᱤ ᱨᱮᱱᱟᱜ ᱤᱞᱮᱠᱥᱚᱱ ᱫᱚ ᱥᱟᱹᱨᱤᱜᱮ ᱚᱠᱟᱴᱟᱜ ᱠᱚ ᱢᱮᱛᱟᱣᱟᱜᱼᱟ ᱡᱮ ᱥᱮᱢᱤ ᱯᱷᱟᱭᱱᱟᱞ, ᱚᱱᱠᱟ ᱥᱮᱢᱤ ᱯᱷᱟᱭᱱᱟᱞ ᱞᱮᱠᱟ ᱜᱮ ᱧᱮᱞᱚᱜ ᱠᱟᱱᱟ᱾ ᱮᱠᱫᱚᱢ ᱜᱮ᱾ ᱟᱨ ᱱᱚᱣᱟ ᱵᱚᱱ ᱞᱟᱹᱭ ᱫᱟᱲᱮᱭᱟᱜᱼᱟ, ᱱᱚᱣᱟ ᱵᱤᱫᱷᱟᱱ ᱥᱚᱵᱷᱟ ᱥᱩᱢᱩᱝ ᱫᱚ ᱵᱟᱝᱟ, ᱱᱚᱣᱟ ᱵᱤᱫᱷᱟᱱ ᱥᱚᱵᱷᱟ ᱨᱮᱱᱟᱜ ᱦᱚᱸ ᱚᱨᱡᱚ, ᱢᱟᱱᱮ ᱞᱳᱠ ᱥᱚᱵᱷᱟ ᱨᱮᱦᱚᱸ ᱟᱹᱰᱤ ᱜᱟᱱ ᱮᱥᱮᱨ ᱧᱩᱨ ᱫᱟᱲᱮᱭᱟᱜᱼᱟ᱾ ᱱᱤᱛᱚᱜ ᱱᱚᱣᱟ ᱵᱟᱵᱚᱫ ᱛᱮᱜᱮ ᱫᱚᱥᱢᱚᱛ ᱜᱚᱢᱠᱮ ᱴᱷᱮᱱ ᱠᱩᱠᱞᱤᱧ ᱫᱚᱦᱚᱭᱟ ᱡᱮ ᱠᱤ ᱱᱤᱛ ᱱᱚᱣᱟ ᱡᱟᱦᱟᱸ ᱚᱨᱡᱚ ᱩᱰᱩᱠᱚᱜᱼᱟ, ᱡᱟᱦᱟᱸ ᱫᱚ ᱢᱚᱬᱮ ᱜᱚᱴᱟᱝ ᱯᱚᱱᱚᱛ ᱨᱮᱱᱟᱜ ᱜᱮ ᱩᱰᱩᱠᱚᱜᱼᱟ, ᱢᱮᱱᱠᱷᱟᱱ ᱤᱭᱩᱯᱤ ᱜᱮ ᱡᱟᱹᱥᱛᱤ ᱥᱟᱱᱟᱢ ᱦᱚᱲ ᱠᱚᱣᱟᱜ ᱱᱚᱡᱚᱨ ᱢᱮᱱᱟᱜ ᱟᱠᱟᱫᱟ᱾ ᱟᱨ ᱱᱤᱛ ᱫᱟᱨᱟᱭ ᱠᱟᱱᱟ 2024 ᱨᱮᱦᱚᱸ ᱞᱳᱠᱥᱚᱵᱷᱟ ᱵᱟᱪᱷᱱᱟᱣ, ᱢᱮᱱᱠᱷᱟᱱ ᱱᱤᱛ ᱱᱚᱣᱟ ᱤᱭᱩᱯᱤ ᱨᱮᱱᱟᱜ ᱚᱨᱡᱚ ᱩᱰᱩᱠᱚᱜᱼᱟ ᱡᱮ ᱱᱚᱣᱟ ᱚᱨᱡᱚ ᱞᱳᱠᱥᱚᱵᱷᱟ ᱨᱮ ᱛᱤᱱᱟᱹᱜ ᱜᱟᱱ ᱮᱥᱮᱨ ᱧᱩᱨ ᱫᱟᱲᱮᱭᱟᱜᱼᱟ? ᱯᱟᱹᱦᱤᱞ ᱠᱟᱛᱷᱟ ᱱᱚᱣᱟ ᱠᱟᱱᱟ, ᱡᱟᱦᱟᱸ ᱡᱮ ᱤᱭᱩᱯᱤ ᱡᱟᱦᱟᱸ ᱥᱴᱮᱴ ᱠᱟᱱᱟ, ᱱᱚᱰᱮ ᱟᱹᱰᱤ ᱡᱟᱹᱥᱛᱤ ᱵᱤᱫᱷᱟᱱ ᱥᱚᱵᱷᱟ ᱢᱮᱱᱟᱜᱼᱟ ᱟᱨ ᱱᱚᱰᱮ ᱡᱟᱦᱟᱸ ᱵᱷᱳᱴᱟᱨᱥ ᱠᱚ ᱢᱮᱱᱟᱜ ᱠᱚᱣᱟ, ᱟᱹᱰᱤ ᱡᱟᱹᱥᱛᱤ ᱢᱮᱱᱟᱜ ᱠᱚᱣᱟ᱾ ᱟᱨ ᱚᱱᱟ ᱞᱮᱠᱟᱛᱮ ᱱᱚᱰᱮ ᱥᱤᱴ ᱦᱚᱸ ᱟᱹᱰᱤ ᱡᱟᱹᱥᱛᱤ ᱢᱮᱱᱟᱜᱼᱟ᱾ ᱢᱮᱱ ᱜᱟᱱᱚᱜᱼᱟ, ᱱᱮ ᱱᱤᱛᱚᱜ ᱢᱟᱱᱮ ᱡᱟᱦᱟᱸ ᱡᱮ ᱚᱱᱟ ᱞᱳᱠᱥᱚᱵᱷᱟ ᱦᱩᱭᱩᱜ ᱞᱟᱹᱜᱤᱫ, ᱚᱱᱟ ᱨᱮᱱᱟᱜ ᱡᱟᱦᱟᱸ ᱡᱮ ᱯᱨᱮᱠᱴᱤᱥ, ᱢᱟᱱᱮ ᱱᱤᱛᱚᱜ ᱱᱚᱜᱼᱚ ᱱᱚᱰᱮ ᱚᱱᱟ ᱧᱮᱞ ᱧᱟᱢᱚᱜ ᱠᱟᱱᱟ ᱡᱮ ᱱᱚᱰᱮ ᱢᱟᱱᱮ ᱚᱠᱚᱭ ᱛᱤᱱᱟᱹᱜ ᱮ ᱢᱚᱡᱽᱵᱩᱛᱟ, ᱚᱱᱟ ᱧᱮᱞ ᱧᱟᱢᱚᱜ ᱠᱟᱱᱟ᱾ ᱚᱱᱟᱨᱮ ᱱᱮ ᱱᱤᱛᱚᱜ ᱱᱚᱣᱟ ᱡᱟᱦᱟᱸ ᱪᱩᱱᱟᱣ ᱠᱟᱱᱟ, ᱱᱚᱣᱟ ᱨᱮ ᱯᱤᱮᱢ ᱱᱚᱨᱮᱱᱫᱨᱚ ᱢᱳᱫᱤ ᱡᱟᱦᱟᱸ ᱡᱮ ᱵᱤᱡᱮᱯᱤ ᱯᱟᱦᱴᱟ ᱠᱷᱚᱱ ᱟᱭᱢᱟ ᱡᱟᱦᱟᱸ ᱡᱮ ᱢᱤᱴᱤᱝ ᱛᱟᱦᱮᱸ ᱠᱟᱱᱟ ᱟᱨ ᱢᱤᱪᱷᱤᱞ ᱛᱟᱦᱮᱸ ᱠᱟᱱᱟ, ᱱᱚᱣᱟ ᱛᱟᱞᱟᱨᱮ, ᱟᱨ ᱚᱱᱟ ᱛᱟᱞᱟᱨᱮ ᱢᱟᱱᱮ ᱯᱟᱨᱴᱤ ᱪᱮᱫ ᱞᱮᱠᱟᱨᱮ ᱚᱸᱰᱮ ᱡᱟᱹᱥᱛᱤ ᱠᱷᱚᱱ ᱡᱟᱹᱥᱛᱤ ᱢᱚᱡᱽᱵᱩᱛᱚᱜᱼᱟ, ᱚᱱᱟ ᱠᱩᱨᱩᱢᱩᱴᱩ ᱨᱮ ᱛᱟᱦᱮᱸ ᱠᱟᱱᱟᱭ᱾ ᱚᱱᱟ ᱥᱟᱶ ᱥᱟᱶᱛᱮ ᱵᱤᱪ ᱨᱮ ᱚᱱᱮ ᱡᱟᱦᱟᱸ ᱢᱟᱢᱞᱟ ᱠᱚ ᱨᱟᱠᱟᱵ ᱞᱮᱱ ᱛᱟᱦᱮᱸ ᱠᱟᱱᱟ, ᱡᱟᱦᱟᱸ ᱞᱮᱠᱟ ᱠᱷᱤᱨᱤ ᱣᱟᱞᱟ ᱢᱟᱢᱞᱟ ᱛᱟᱦᱮᱸᱭᱮᱱᱟ, ᱦᱟᱛᱨᱟᱥ ᱣᱟᱞᱟ ᱢᱟᱢᱞᱟ ᱠᱚ ᱛᱟᱦᱮᱸ ᱠᱟᱱᱟ, ᱟᱨ ᱚᱸᱰᱮ ᱪᱟᱹᱥᱤ ᱣᱟᱞᱟ ᱢᱟᱢᱞᱟ ᱠᱚ ᱛᱟᱦᱮᱸ ᱠᱟᱱᱟ᱾ ᱠᱤᱪᱷᱩ ᱠᱤᱪᱷᱩ ᱜᱟᱱ ᱢᱩᱫᱽᱫᱟ ᱨᱮ ᱡᱟᱦᱟᱸ ᱡᱮ ᱵᱤᱡᱮᱯᱤ ᱰᱮᱢᱮᱡᱽ ᱞᱮᱱ ᱛᱟᱦᱮᱸ ᱠᱟᱱᱟ, ᱮᱱ ᱨᱮᱦᱚᱸ ᱚᱱᱟ ᱰᱮᱢᱮᱡᱽ ᱠᱚᱱᱴᱨᱳᱞ ᱨᱮ ᱟᱹᱰᱤ ᱟᱹᱰᱤ ᱦᱟᱫ ᱛᱟᱠ ᱟᱡᱟᱜ ᱯᱨᱚᱭᱟᱥ ᱛᱟᱦᱮᱸ ᱠᱟᱱᱟ᱾ ᱟᱨ ᱚᱱᱟ ᱵᱟᱹᱭ ᱵᱟᱹᱭ ᱛᱮ ᱚᱱᱟ ᱠᱤᱪᱷᱩ ᱯᱟᱴᱟᱣ ᱨᱮᱱᱟᱜ ᱦᱚᱸ ᱢᱟᱱᱮ ᱯᱨᱚᱭᱟᱥ ᱨᱮ ᱢᱟᱱᱮ ᱥᱚᱯᱷᱚᱞ ᱟᱠᱟᱱᱟᱭ᱾ ᱢᱮᱱᱠᱷᱟᱱ ᱡᱚᱱᱛᱟ ᱠᱚᱣᱟᱜ ᱢᱚᱱᱮ ᱵᱷᱤᱛᱤᱨ ᱨᱮ ᱪᱮᱫ ᱢᱮᱱᱟᱜᱼᱟ, ᱚᱱᱟ ᱫᱚ ᱚᱱᱟ ᱤᱵᱷᱤᱮᱢ ᱢᱮᱥᱤᱱ ᱨᱮ ᱠᱮᱫ ᱟᱠᱟᱱᱟ᱾ ᱩᱱᱤ ᱚᱠᱚᱭ ᱱᱟᱦᱟᱜ ᱡᱟᱹᱥᱛᱤ ᱢᱟᱱᱮ ᱵᱷᱳᱴ ᱠᱚ ᱮᱢ ᱟᱠᱟᱣᱫᱮᱭᱟ, ᱚᱠᱚᱭᱟᱜ ᱵᱚᱴᱚᱢ ᱨᱮ ᱡᱟᱹᱥᱛᱤ ᱠᱚ ᱫᱟᱵᱟᱣ ᱟᱠᱟᱜᱼᱟ, ᱚᱱᱟ ᱫᱚ ᱢᱟᱱᱮ ᱱᱟᱦᱟᱜ ᱛᱮᱦᱮᱧ ᱫᱷᱤᱱᱟᱹᱝ ᱢᱟᱱᱮ ᱛᱟᱨᱟᱥᱤᱧ ᱠᱚᱛᱮ ᱜᱮ ᱚᱱᱟ ᱫᱚ ᱵᱟᱲᱟᱭ ᱧᱟᱢᱚᱜᱼᱟ᱾ ᱟᱨ ᱚᱱᱟ ᱵᱟᱫ ᱱᱟᱦᱟᱜ ᱢᱮᱱ ᱜᱟᱱᱚᱜᱼᱟ ᱡᱮ ᱱᱚᱰᱮ ᱡᱟᱦᱟᱸ ᱞᱮᱠᱟᱱᱟᱜ ᱢᱟᱱᱮ ᱪᱤᱛᱟᱹᱨ ᱧᱮᱞᱚᱜᱼᱟ, ᱢᱟ ᱴᱷᱤᱠ ᱚᱱᱠᱟᱱᱟᱜ ᱪᱤᱛᱟᱹᱨ ᱜᱮ ᱱᱟᱦᱟᱜ ᱢᱟᱱᱮ ᱫᱟᱨᱟᱭ ᱠᱟᱱ ᱡᱟᱦᱟᱸ, ᱢᱮᱱ ᱜᱟᱱᱚᱜᱼᱟ ᱡᱟᱦᱟᱸ ᱡᱮ ᱞᱳᱠᱥᱚᱵᱷᱟ ᱤᱞᱮᱠᱥᱚᱱ, ᱚᱱᱟ ᱨᱮᱱᱟᱜ ᱯᱨᱚᱛᱤᱯᱷᱚᱞ ᱚᱸᱰᱮ ᱦᱚᱸ ᱧᱮᱞ ᱧᱟᱢᱚᱜᱼᱟ᱾ ᱟᱫᱚ ᱱᱮᱜᱼᱮ ᱱᱤᱛᱚᱜ ᱱᱚᱣᱟ ᱫᱚ ᱢᱟᱱᱮ ᱯᱨᱮᱠᱴᱤᱥ ᱢᱮᱪ ᱞᱮᱠᱟᱛᱮ ᱱᱤᱛᱚᱜ ᱟᱹᱰᱤ ᱟᱹᱰᱤ ᱠᱩᱨᱩᱢᱩᱴᱩ ᱱᱚᱰᱮ ᱱᱟᱦᱟᱜ ᱢᱟᱱᱮ ᱡᱟᱹᱥᱛᱤ ᱠᱷᱚᱱ ᱡᱟᱹᱥᱛᱤ ᱡᱩᱫᱤ ᱱᱚᱰᱮ ᱱᱟᱦᱟᱜ ᱡᱤᱛᱠᱟᱹᱨᱚᱜᱼᱟ᱾ ᱪᱤᱠᱟᱹᱛᱮ ᱠᱤᱪᱷᱩ ᱠᱤᱪᱷᱩ ᱡᱟᱭᱜᱟ ᱨᱮ ᱪᱮᱫ ᱪᱤᱠᱟᱹᱜᱼᱟ ᱡᱮ ᱦᱚᱲ ᱡᱟᱦᱟᱸ ᱢᱮᱱᱟᱜ ᱠᱚᱣᱟ, ᱚᱱᱟ ᱢᱤᱫᱴᱤᱡ ᱦᱟᱣᱟ ᱞᱮᱠᱟ ᱦᱤᱡᱩᱜᱼᱟ᱾ ᱡᱩᱫᱤ ᱱᱮᱜᱼᱮ ᱱᱤᱛᱚᱜ ᱡᱟᱦᱟᱸ ᱦᱟᱣᱟ ᱵᱮᱱᱟᱜ ᱠᱟᱱᱟ, ᱵᱷᱟᱹᱜᱤ ᱚᱱᱟ ᱯᱚᱡᱤᱴᱤᱵᱷ ᱢᱚᱦᱚᱞ ᱛᱮᱭᱟᱨᱚᱜᱼᱟ, ᱮᱱᱠᱷᱟᱱ ᱦᱚᱲ ᱚᱱᱟ ᱵᱤᱡᱮᱯᱤ ᱯᱟᱦᱴᱟ ᱠᱚ ᱪᱟᱞᱟᱣ ᱫᱟᱲᱮᱭᱟᱜᱼᱟ᱾ ᱟᱨ ᱡᱩᱫᱤ ᱱᱚᱰᱮ ᱢᱟᱱᱮ ᱵᱤᱡᱮᱯᱤ ᱨᱮᱱ ᱡᱟᱦᱟᱸᱭ ᱚᱯᱳᱡᱤᱴ, ᱚᱱᱟ ᱯᱟᱦᱴᱟ ᱠᱷᱚᱱ ᱦᱚᱸ ᱟᱹᱰᱤ ᱠᱩᱨᱩᱢᱩᱴᱩ ᱦᱚᱲ ᱠᱚ ᱪᱷᱩᱴᱟᱹᱣ ᱟᱠᱟᱱᱟ᱾ ᱟᱨ ᱚᱱᱟ ᱢᱩᱫᱽ ᱨᱮᱜᱮ ᱡᱟᱦᱟᱸ ᱞᱮᱠᱟ ᱵᱟᱝᱜᱟᱞ ᱨᱤᱱᱤᱡ ᱡᱟᱦᱟᱸᱭ ᱥᱤᱮᱢ ᱢᱮᱱᱟᱭᱟ, ᱢᱚᱢᱚᱛᱟ ᱵᱟᱱᱟᱨᱡᱤ, ᱩᱱᱤᱭᱟᱜ ᱦᱚᱸ ᱡᱟᱦᱟᱸ ᱞᱮᱠᱟ ᱟᱠᱷᱤᱞᱮᱥ ᱥᱤᱝ ᱯᱟᱦᱴᱟ ᱥᱟᱯᱳᱨᱴ ᱛᱟᱦᱮᱸᱭᱟ ᱟᱨ ᱟᱡ ᱥᱮᱱ ᱠᱟᱛᱮ ᱚᱸᱰᱮ ᱢᱤᱴᱤᱝ ᱨᱮ, ᱯᱨᱮᱥ ᱠᱚᱱᱯᱷᱟᱨᱮᱱᱥ ᱨᱮ ᱦᱚᱲ ᱢᱟᱱᱮ ᱠᱚᱱᱥᱟᱞᱴ ᱨᱮᱱᱟᱜ ᱮ ᱯᱨᱚᱭᱟᱥ ᱟᱠᱟᱫᱼᱟ ᱡᱮ ᱪᱮᱫ ᱞᱮᱠᱟᱨᱮ ᱢᱟᱱᱮ ᱵᱤᱡᱮᱯᱤᱭᱟᱜ ᱪᱮᱫ ᱪᱮᱫ ᱠᱚ ᱮᱡᱮᱱᱰᱟ ᱠᱟᱱᱟ, ᱪᱮᱫ ᱪᱮᱫ ᱠᱚᱭ ᱠᱟᱹᱢᱤ ᱟᱠᱟᱫᱼᱟ, ᱪᱮᱫ ᱪᱮᱫ ᱠᱚ ᱵᱟᱭ ᱠᱟᱹᱢᱤ ᱟᱠᱟᱫᱼᱟ, ᱟᱨ ᱚᱠᱟᱨᱮ ᱵᱤᱡᱮᱯᱤᱭᱟᱜ ᱞᱩᱯ ᱦᱳᱞᱥ ᱛᱟᱭ ᱢᱮᱱᱟᱜᱼᱟ, ᱚᱱᱟ ᱠᱚ ᱥᱮᱱ ᱠᱟᱛᱮ ᱥᱚᱫᱚᱨ ᱟᱠᱟᱫᱼᱟᱭ᱾ ᱪᱤᱠᱟᱹᱛᱮ ᱩᱱᱤ ᱞᱟᱹᱭᱟᱫ ᱠᱚ ᱛᱟᱦᱮᱸ ᱠᱟᱱᱟᱭ ᱡᱮ ᱡᱟᱦᱟᱸ ᱞᱮᱠᱟ ᱯᱚᱥᱪᱤᱢ ᱵᱟᱝᱜᱟᱞ ᱨᱮ ᱡᱟᱦᱟᱸ ᱞᱮᱠᱟ ᱜᱚᱢᱠᱮ, ᱟᱵᱮᱱ ᱴᱷᱮᱱᱤᱧ ᱪᱟᱞᱟᱜᱼᱟ, ᱢᱮᱱᱠᱷᱟᱱ ᱚᱱᱟ ᱢᱟᱲᱟᱝ ᱨᱮ ᱱᱤᱛᱚᱜ ᱜᱳᱯᱟᱞ ᱨᱚᱭ, ᱡᱟᱦᱟᱸᱭ ᱫᱚ ᱟᱯ ᱯᱟᱨᱴᱤ ᱨᱮᱱ ᱠᱮᱱᱰᱤᱰᱮᱴ ᱠᱟᱱᱟᱭ, ᱩᱱᱠᱤᱱ ᱪᱮᱫ ᱠᱤᱱ ᱢᱮᱱ ᱟᱠᱟᱫᱟ, ᱚᱱᱟ ᱵᱚᱱ ᱟᱸᱡᱚᱢ ᱞᱮᱜᱮ᱾ और भगवंत मान जी के नेतृत्व में जो चुनाव लड़े गए, आज भगवंत मान और अरविंद केजरीवाल जी की जोड़ी को पंजाब का लोग समर्थन कर रहे हैं। पार्टी कितनी कॉन्फिडेंट है सर, आज अभी के रुझान देखते? पूरी तरह से, जिस तरह का रुझान है, वो लग रहा है कि पंजाब के लोगों का बदलाव का सपना पूरा होने जा रहा है। Thank you. चलो। ᱢᱮᱱᱠᱷᱟᱱ ᱱᱤᱛ ᱥᱩᱫᱷᱩ ᱢᱚᱬᱮ ᱜᱚᱴᱟᱝ ᱯᱚᱱᱚᱛ ᱨᱮᱜᱮ ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱫᱚ ᱵᱟᱝ ᱩᱰᱩᱠᱚᱜᱼᱟ᱾ ᱥᱟᱶ ᱥᱟᱶᱛᱮ ᱢᱮᱱᱟᱜ ᱟᱠᱟᱫᱟ ᱟᱨᱦᱚᱸ ᱯᱩᱱᱭᱟᱹ, ᱡᱟᱦᱟᱸ ᱱᱚᱣᱟ ᱢᱚᱬᱮ ᱜᱚᱴᱟᱝ ᱯᱚᱱᱚᱛ ᱠᱚ ᱢᱩᱫᱽᱨᱮ ᱤᱭᱩᱯᱤ, ᱦᱚᱴ ᱥᱤᱴ, ᱛᱟᱨᱯᱚᱨ ᱤᱱᱟᱹ ᱛᱟᱭᱱᱚᱢ ᱯᱟᱧᱡᱟᱵᱽ ᱦᱚᱸ ᱢᱮᱱᱟᱜ ᱟᱠᱟᱫᱟ᱾ ᱢᱮᱱᱠᱷᱟᱱ ᱱᱤᱛ ᱠᱩᱠᱞᱤ ᱥᱟᱢᱩᱭᱮᱞ ᱜᱚᱢᱠᱮ ᱴᱷᱮᱱᱤᱧ ᱫᱚᱦᱚᱭᱟ ᱡᱮ ᱠᱤ ᱱᱤᱛᱚᱜ ᱡᱟᱦᱟᱸ ᱧᱮᱞ ᱧᱟᱢᱚᱜ ᱠᱟᱱᱟ ᱡᱮ ᱠᱤ ᱤᱭᱩᱯᱤ ᱦᱚᱴ ᱥᱤᱴ ᱥᱟᱶ ᱥᱟᱶᱛᱮ ᱯᱟᱧᱡᱟᱵᱽ ᱦᱚᱸ ᱢᱮᱱᱟᱜ ᱟᱠᱟᱫᱮᱭᱟ ᱚᱱᱟ ᱛᱟᱭᱱᱚᱢ ᱜᱮ, ᱡᱟᱦᱟᱸ ᱫᱚ ᱯᱟᱧᱡᱟᱵᱽ ᱨᱮᱦᱚᱸ ᱧᱮᱞ ᱧᱟᱢᱚᱜ ᱠᱟᱱᱟ ᱡᱟᱦᱟᱸ ᱟᱢ ᱟᱫᱢᱤ ᱯᱟᱨᱴᱤ, ᱠᱚᱝᱜᱨᱮᱥ ᱟᱨ ᱥᱤᱨᱳᱢᱚᱱᱤ ᱟᱠᱟᱞ ᱫᱚᱞ ᱟᱨ ᱥᱟᱶᱛᱮ ᱵᱤᱡᱮᱯᱤ ᱦᱚᱸ ᱢᱮᱱᱟᱜ ᱟᱠᱟᱫᱟ᱾ ᱢᱮᱱᱠᱷᱟᱱ ᱱᱤᱛ ᱚᱱᱟ ᱤᱫᱤ ᱠᱟᱛᱮ ᱡᱩᱫᱤ ᱵᱚᱱ ᱧᱮᱞ ᱞᱮᱠᱷᱟᱱ ᱡᱮ ᱠᱤ ᱟᱢ ᱟᱫᱢᱤ ᱯᱟᱨᱴᱤ ᱨᱮᱱᱟᱜ ᱟᱨ ᱠᱚᱝᱜᱨᱮᱥ ᱫᱚᱞ ᱢᱩᱫᱽᱨᱮ ᱡᱟᱦᱟᱸ ᱯᱟᱧᱡᱟᱵᱽ ᱨᱮ ᱟᱹᱰᱤ ᱡᱟᱹᱥᱛᱤ ᱧᱮᱞ ᱧᱟᱢᱚᱜ ᱠᱟᱱᱟ ᱡᱮ ᱠᱤ ᱩᱱᱠᱤᱱᱟᱜ ᱪᱟᱱᱥᱮᱥ ᱡᱟᱹᱥᱛᱤ ᱢᱮᱱᱟᱜ ᱟᱠᱟᱫᱟ᱾ ᱢᱮᱱᱠᱷᱟᱱ ᱜᱚᱢᱠᱮ, ᱟᱵᱮᱱ ᱴᱷᱮᱱ ᱱᱚᱣᱟ ᱜᱮ ᱠᱩᱠᱞᱤ ᱡᱮ ᱠᱤ ᱯᱟᱧᱡᱟᱵᱽ ᱨᱮ ᱪᱮᱫ ᱠᱚ ᱢᱮᱱᱟᱜ ᱟᱠᱟᱫᱟ, ᱡᱮ ᱠᱤ ᱚᱱᱟ ᱪᱮᱫ ᱠᱚ ᱦᱩᱭ ᱫᱟᱲᱮᱭᱟᱜᱼᱟ? ᱱᱚᱰᱮ ᱧᱮᱞ ᱦᱩᱭᱩᱜ ᱛᱟᱵᱚᱱᱟ, ᱡᱮᱴᱟ ᱦᱩᱭᱩᱜ ᱠᱟᱱᱟ, ᱛᱤᱦᱤᱧ ᱡᱮ ᱵᱤᱡᱮᱯᱤ ᱥᱟᱢᱯᱨᱚᱫᱟᱭᱤᱠ ᱫᱚᱞ ᱡᱮ ᱜᱚᱴᱟ ᱫᱤᱥᱚᱢ ᱨᱮ ᱪᱮᱫ ᱞᱮᱠᱟ ᱥᱤᱴ ᱮ ᱦᱟᱛᱟᱣ ᱫᱟᱲᱮᱭᱟᱜ ᱠᱟᱱᱟ ᱥᱮ ᱥᱟᱢᱯᱨᱚᱫᱟᱭᱤᱠ ᱢᱤᱫᱴᱟᱝ ᱵᱟᱛᱟᱵᱚᱨᱚᱱ ᱮ ᱛᱮᱭᱟᱨ ᱫᱟᱲᱮᱭᱟᱜ ᱠᱟᱱᱟ, ᱱᱚᱣᱟ ᱨᱮᱱᱟᱜ ᱢᱩᱞ ᱠᱟᱨᱚᱱ ᱫᱚᱠᱚ ᱦᱩᱭᱩᱜ ᱠᱟᱱᱟ ᱠᱤᱱᱛᱩ ᱠᱚᱝᱜᱨᱮᱥ᱾ ᱠᱚᱝᱜᱨᱮᱥ ᱟᱨ ᱯᱨᱚᱫᱷᱟᱱ ᱵᱤᱨᱳᱫᱷᱤ ᱦᱩᱭ ᱠᱟᱛᱮ ᱨᱮᱦᱚᱸ ᱟᱠᱚᱣᱟᱜ ᱠᱟᱹᱢᱤ ᱴᱷᱤᱠ ᱵᱷᱟᱵᱮ ᱵᱟᱠᱚ ᱠᱟᱹᱢᱤ ᱫᱟᱲᱮ ᱠᱟᱣᱫᱟ᱾ ᱚᱱᱟ ᱜᱚᱴᱟ ᱫᱤᱥᱚᱢ ᱨᱮᱱ ᱦᱚᱲ ᱠᱚ ᱵᱩᱡᱷᱟᱹᱣ ᱜᱚᱢᱠᱮ, ᱟᱵᱮᱱ ᱴᱷᱮᱱᱤᱧ ᱪᱟᱞᱟᱜᱼᱟ, ᱚᱱᱟ ᱢᱟᱲᱟᱝ ᱨᱮ ᱨᱟᱜᱷᱚᱵ ᱪᱟᱰᱰᱟ ᱪᱮᱫ ᱠᱤᱱ ᱢᱮᱱ ᱟᱠᱟᱫᱟ, ᱩᱱᱠᱤᱱᱟᱜ ᱠᱟᱛᱷᱟ ᱵᱚᱱ ᱟᱸᱡᱚᱢ ᱞᱮᱜᱮ᱾ जो हमने दिल्ली में दिया, उस पे पंजाब के लोगों ने भी मोहर लगाई और कहा, हम भी इसे आजमाना चाहते हैं, हम भी इसे देखना चाहते हैं, हम भी इसके लाभ लेना चाहते हैं। और आज आप देख रहे हैं कि बड़े बड़े लोग पंजाब की सियासत के, जिन्होंने दशकों तक पंजाब की सियासत पे राज किया, आज उनके भी सिंहासन डोल गए, आज उनकी भी हालत ख़राब है अपनी अपनी सीटों पर। हमें इसका कोई अहंकार नहीं है, ये हमने नहीं किया, एक परमात्मा का आशीर्वाद है और जनता जनार्दन है। लोगों ने ठान ली कि 50 सालों तक जिन लोगों ने पंजाब को लूटा, पंजाब की हालत को बद से बदतर किया, अब उन्हें स्वाद चखाना है, उनको हटाना है और नए ईमानदार अच्छे लोगों को लाना है। और सबसे बड़ी बात जो आज के नतीजों से नज़र आती है, वो ये है कि आम आदमी पार्टी आज एक नेशनल फोर्स बनी है, एक राष्ट्रीय फोर्स बन के उभरी है। और आने वाले समय में आम आदमी पार्टी, अरविंद केजरीवाल जी भारतीय जनता पार्टी के प्रिंसिपल चैलेंजर होंगे। ये कहने में मुझे कोई डाउट नहीं है, कोई गुरेज नहीं है। और आने वाले समय में आम आदमी पार्टी कांग्रेस पार्टी की नेशनल और नेचुरल रिप्लेसमेंट बनेगी। आज देखा जाए नतीजे तो बड़े बड़े दिग्गज, जैसे आपने बोला भी है, कैप्टन अमरिंदर सिंह हो, वो भी थोड़े से ले हैं, नवजोत सिंह सिद्धू जो प्रधान रहे हैं और वो दावा करते थे कि हमारी सरकार दोबारा आएगी, हमने ये, उन्होंने रोल मॉडल भी दिया, क्या कहेंगे बड़े बड़े जो हैं, देखिए, उनका कारण क्या रहा? देखिए, हुआ ये कि बीते 50 सालों में इन सारी पार्टियों ने पंजाब को इतना लूटा, पंजाब को 3 लाख करोड़ के कर्जे के नीचे ला दिया, पंजाब के युवाओं को नशे की लत लगाई, युवाओं को देश छोड़कर और बाहरले मुल्कों में जाकर मजदूरी करनी पड़ रही है, किसान आत्महत्या कर रहा है, बहुत बुरा हाल है। किसी भी सेक्टर को उठाकर देख लीजिए, शिक्षा की बात करें, स्वास्थ्य की बात करें, एटसेट्रा। लेकिन इन नेताओं के सेवन स्टार होटल बन गए, इन सब के फार्म हाउस बन गए, इन सब की बड़ी बड़ी कोठियाँ बन गई, इनके शॉपिंग मॉल्स बन गए, एटसेट्रा। तो लोगों ने ठान लिया कि इस बार इन सारी ताकतों को हराकर ईमानदार लोगों को लाना है, अरविंद केजरीवाल जी, भगवंत मान जी की जोड़ी को लाना है। और ये भी दिखाता है कि जहाँ पर लोगों के पास एक विकल्प है, वहाँ लोग विकल्प को चुनते हैं। आज आम आदमी पार्टी केवल पंजाब में ही एक विकल्प नहीं, मेरा मानना है एक राष्ट्रीय विकल्प, एक नेशनल ऑल्टरनेटिव बन के उभरी है। और आने वाले समय में आम आदमी पार्टी, अरविंद केजरीवाल जी इस देश की कमान संभालें, ऐसी मैं प्रभु से प्रार्थना करता हूँ। राज्यसभा की भी अभी इलेक्शन होंगे, तो अगर आम आदमी पार्टी